ᱢᱟᱱᱚᱛᱟᱱ ᱜᱚ ᱵᱟᱵᱟ, ᱵᱚᱭᱦᱟ ᱢᱤᱥᱨᱟ ᱟᱨ ᱫᱩᱞᱟᱹᱲᱤᱭᱟᱹ ᱜᱤᱫᱽᱨᱟᱹ ᱠᱚ, ᱟᱯᱮ ᱡᱚᱛᱚ ᱠᱚ ᱤᱧ ᱯᱟᱥᱴᱚᱨ ᱥᱩᱥᱤᱞ ᱢᱟᱨᱟᱱᱰᱤ ᱥᱮᱫ ᱠᱷᱚᱱ ᱡᱚᱦᱟᱨ᱾ ᱟᱨ ᱛᱮᱦᱮᱧᱟᱜ ᱱᱚᱣᱟ ᱵᱟᱭᱵᱮᱞ ᱪᱮᱪᱮᱫ ᱥᱚᱢᱚᱭ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱟᱨ ᱢᱤᱫ ᱫᱚᱢ ᱛᱮᱦᱮᱧ ᱱᱚᱣᱟ ᱟᱹᱛ ᱟᱨ ᱚᱯᱥᱚᱨ ᱵᱚᱱ ᱧᱟᱢ ᱟᱠᱟᱫᱟ ᱡᱮ ᱤᱥᱚᱨᱟᱜ ᱠᱟᱛᱷᱟ ᱠᱷᱚᱱ ᱟᱵᱚ ᱢᱤᱫ ᱵᱟᱨ ᱡᱤᱱᱤᱥ ᱵᱚᱱ ᱪᱮᱫ᱾ ᱪᱮᱫ ᱞᱮᱠᱟ ᱞᱟᱦᱟ ᱠᱷᱚᱱ ᱤᱧ ᱢᱮᱱ ᱟᱹᱜᱩ ᱟᱠᱟᱫ ᱞᱮᱠᱟ, ᱟᱵᱚ ᱫᱚ ᱱᱤᱭᱟᱹ ᱠᱚ ᱫᱤᱱ ᱞᱩᱠ ᱮ ᱚᱞ ᱟᱠᱟᱫ ᱵᱷᱟᱹᱜᱤ ᱥᱚᱢᱵᱟᱫ ᱠᱷᱚᱱ ᱵᱚᱱ ᱪᱮᱫ ᱮᱫ ᱠᱟᱱᱟ᱾ ᱟᱨ ᱛᱮᱦᱮᱧ ᱠᱷᱚᱱ 2000 ᱵᱚᱪᱷᱚᱨ ᱞᱟᱦᱟ ᱚᱱᱟ ᱥᱚᱢᱚᱭ ᱨᱮᱵᱚᱱ ᱥᱮᱱ ᱨᱩᱣᱟᱹᱲᱚᱜ ᱠᱟᱱᱟ, ᱚᱠᱟ ᱥᱚᱢᱚᱭ ᱨᱮ ᱯᱨᱚᱵᱷᱩ ᱡᱤᱥᱩ ᱢᱟᱹᱥᱤ ᱤᱥᱚᱨ, ᱡᱟᱦᱟᱸᱭ ᱫᱚ ᱢᱟᱱᱣᱟ ᱨᱩᱯ ᱨᱮ ᱱᱚᱣᱟ ᱫᱷᱟᱹᱨᱛᱤ ᱨᱮᱭ ᱛᱟᱲᱟᱢ ᱞᱮᱫ᱾ ᱟᱨ ᱱᱤᱭᱟᱹ ᱠᱚ ᱫᱤᱱ ᱵᱚᱱ ᱧᱮᱞᱮᱫ ᱠᱟᱱᱟ, ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱝ 12 ᱦᱟᱹᱴᱤᱧ ᱠᱷᱚᱱ ᱢᱤᱫ ᱵᱟᱨ ᱡᱤᱱᱤᱥ ᱠᱚᱵᱚᱱ ᱪᱮᱫ ᱮᱫᱟ᱾ ᱟᱫᱚ ᱫᱮᱞᱟ ᱵᱚᱱ ᱪᱟᱞᱟᱜᱼᱟ ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱝ 12 ᱦᱟᱹᱴᱤᱧ ᱠᱷᱚᱱ ᱢᱤᱫ ᱵᱟᱨ ᱠᱟᱛᱷᱟ ᱵᱚᱱ ᱪᱮᱫᱟ᱾ ᱛᱤᱦᱤᱧᱟᱜ ᱵᱚᱦᱚᱜ ᱠᱟᱛᱷᱟ ᱫᱚ ᱠᱟᱱᱟ, ᱥᱟᱯᱲᱟᱣ ᱟᱠᱟᱭ ᱛᱟᱦᱮᱱ ᱯᱮ, ᱥᱟᱯᱲᱟᱣ ᱟᱠᱟᱭ ᱛᱟᱦᱮᱱ ᱯᱮ᱾ ᱟᱨ ᱢᱤᱫ ᱫᱚᱢ ᱤᱧ ᱫᱤᱥᱟᱹ ᱨᱩᱣᱟᱹᱲ ᱦᱚᱪᱚ ᱵᱚᱱᱟ, ᱟᱵᱚᱣᱟᱜ ᱱᱚᱣᱟ ᱵᱟᱭᱵᱮᱞ ᱪᱮᱪᱮᱫ ᱥᱚᱢᱚᱭ ᱫᱚ ᱯᱨᱚᱛᱮᱠ ᱢᱚᱝᱜᱚᱞ ᱵᱟᱨ ᱟᱨ ᱥᱩᱠᱚᱞ ᱵᱟᱨ ᱱᱚᱣᱟ ᱥᱠᱨᱤᱱ ᱨᱮ ᱮᱢ ᱟᱠᱟᱱ ᱥᱚᱢᱚᱭ ᱞᱮᱠᱟᱛᱮ ᱵᱚᱱ ᱧᱟᱯᱟᱢ ᱠᱟᱱᱟ᱾ ᱥᱟᱯᱲᱟᱣ ᱟᱠᱟᱭ ᱛᱟᱦᱮᱱ ᱯᱮ᱾ ᱡᱟᱦᱟᱱᱟᱜ ᱡᱤᱱᱤᱥ ᱞᱟᱹᱜᱤᱫ ᱜᱮ ᱥᱟᱯᱲᱟᱣ ᱟᱠᱟᱱ ᱛᱟᱦᱮᱱ ᱫᱚ ᱟᱹᱰᱤ ᱛᱮᱫ ᱟᱹᱰᱤ ᱢᱚᱡᱽ ᱡᱤᱱᱤᱥ ᱠᱟᱱᱟ᱾ ᱟᱨ ᱡᱩᱫᱤ ᱥᱟᱯᱲᱟᱣ ᱟᱠᱟᱱ ᱵᱟᱵᱚᱱ ᱛᱟᱦᱮᱱ ᱠᱷᱟᱱ ᱫᱚ ᱚᱱᱟᱨᱮ ᱟᱹᱰᱤ ᱟᱭᱢᱟ ᱡᱤᱱᱤᱥ ᱠᱷᱚᱛᱤ ᱠᱚ ᱦᱩᱭ ᱫᱟᱲᱮᱭᱟᱜᱼᱟ᱾ ᱫᱮᱞᱟ ᱵᱚᱱ ᱛᱮᱦᱮᱧ ᱵᱚᱱ ᱪᱟᱞᱟᱜᱼᱟ ᱯᱨᱚᱵᱷᱩ ᱡᱤᱥᱩ ᱢᱟᱹᱥᱤ ᱱᱚᱣᱟ ᱥᱟᱯᱲᱟᱣ ᱠᱟᱭ ᱛᱟᱦᱮᱱ ᱯᱮ, ᱱᱚᱣᱟ ᱢᱮᱱ ᱠᱟᱛᱮ ᱪᱮᱫ ᱪᱮᱫ ᱟᱵᱚᱱᱮ ᱢᱮᱱ ᱮᱫᱟ᱾ ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱝ 12 ᱦᱟᱹᱴᱤᱧ ᱨᱮᱱᱟᱝ 35 ᱠᱟᱹᱞᱤ ᱠᱷᱚᱱ ᱞᱟᱦᱟ ᱥᱮᱫ ᱵᱚᱱ ᱧᱮᱞ ᱤᱫᱤᱭᱟ᱾ ᱱᱚᱰᱮᱭ ᱢᱮᱱᱮᱫ ᱠᱟᱱᱟ, ᱟᱯᱮ ᱫᱚ ᱰᱟᱸᱰᱟ ᱨᱮ ᱠᱤᱪᱨᱤᱡ ᱯᱟᱴᱷᱮ ᱟᱠᱟᱫ ᱟᱨ ᱫᱤᱣᱦᱟᱹ ᱫᱚ ᱡᱩᱞ ᱟᱠᱟᱭ ᱛᱟᱦᱮᱱ ᱛᱟᱯᱮ ᱢᱟ᱾ ᱰᱟᱸᱰᱟ ᱨᱮ ᱠᱤᱪᱨᱤᱡ ᱯᱟᱴᱷᱮ ᱟᱠᱟᱫ᱾ ᱯᱟᱴᱷᱮ, ᱰᱟᱸᱰᱟ ᱯᱟᱴᱷᱮ ᱫᱚ ᱢᱤᱫᱴᱮᱡ ᱥᱟᱯᱲᱟᱜ ᱨᱮᱭᱟᱜ ᱢᱤᱫᱴᱮᱡ ᱱᱤᱥᱟᱹᱱᱟ ᱞᱮᱠᱟ ᱠᱟᱱᱟ᱾ ᱟᱹᱰᱤ ᱫᱤᱱᱤᱧ ᱫᱤᱥᱟᱹᱭᱟ, ᱛᱤᱨᱮ ᱥᱚᱦᱨᱟᱭ ᱱᱮᱣᱛᱟ ᱞᱮ ᱪᱟᱞᱟᱜ ᱠᱟᱱ ᱛᱟᱦᱮᱸ ᱡᱚᱠᱷᱮᱱ, ᱥᱚᱦᱨᱟᱭ ᱱᱮᱣᱛᱟ ᱪᱟᱞᱟᱜ ᱞᱟᱦᱟᱨᱮ ᱢᱤᱫᱴᱮᱡ ᱜᱟᱢᱪᱷᱟ ᱛᱮ ᱰᱟᱸᱰᱟ ᱞᱮ ᱯᱟᱴᱷᱮᱜ ᱠᱟᱱ ᱛᱟᱦᱮᱸ ᱠᱟᱱᱟ ᱟᱨ ᱛᱤ ᱨᱮ ᱢᱤᱫᱴᱮᱡ ᱴᱷᱮᱸᱜᱟᱣᱟᱱ ᱛᱮ ᱥᱚᱦᱨᱟᱭ ᱱᱮᱣᱛᱟ ᱞᱮ ᱪᱟᱞᱟᱜ ᱠᱟᱱ ᱛᱟᱦᱮᱸ ᱠᱟᱱᱟ᱾ ᱟᱨ ᱥᱚᱦᱨᱟᱭ ᱱᱮᱣᱛᱟ ᱨᱮ ᱪᱟᱞᱟᱣ ᱠᱟᱛᱮ ᱚᱸᱰᱮ ᱡᱚᱢ ᱧᱩᱭ ᱥᱚᱢᱚᱭ ᱢᱤᱫᱴᱮᱱ ᱥᱮᱨᱮᱧ ᱦᱚᱸ ᱥᱮᱨᱮᱧ ᱞᱮ ᱥᱮᱨᱮᱧᱮᱫ ᱠᱟᱱ ᱛᱟᱦᱮᱸ ᱠᱟᱱᱟ᱾ ᱦᱟᱞᱟᱝᱠᱤ ᱩᱱ ᱡᱚᱠᱷᱚᱡ ᱫᱚ ᱵᱤᱫᱤᱱ ᱜᱤᱧ ᱛᱟᱦᱮᱸ ᱠᱟᱱᱟ᱾ ᱟᱨ ᱟᱹᱰᱤ ᱢᱚᱡᱽ ᱥᱮᱨᱮᱧ ᱠᱟᱱᱟ ᱱᱚᱣᱟ, ᱢᱤᱫᱴᱮᱱ ᱥᱚᱦᱨᱟᱭ ᱨᱮ ᱢᱤᱫᱴᱮᱱ ᱵᱚᱠᱚᱛ ᱛᱮᱫ ᱠᱩᱲᱤ ᱫᱚ ᱠᱚᱲᱟ, ᱩᱱᱤ ᱨᱮᱱ ᱵᱚᱠᱚᱛ ᱛᱮᱫ ᱠᱚᱲᱟ ᱥᱮ ᱟᱡ ᱫᱟᱫᱟ, ᱩᱱᱤ ᱢᱤᱫᱴᱮᱱ ᱱᱮᱣᱛᱟ ᱟᱹᱜᱩᱭᱮᱫᱮ ᱠᱟᱱᱟᱭ᱾ ᱱᱚᱣᱟ ᱫᱚ ᱟᱵᱚᱣᱟᱜ ᱢᱤᱫᱴᱮᱱ ᱨᱤᱛᱤ ᱠᱟᱱᱟ, ᱢᱤᱫᱴᱮᱱ ᱨᱮᱣᱟᱡᱽ ᱠᱟᱱᱟ᱾ ᱟᱨ ᱚᱱᱟ ᱨᱮᱣᱟᱡᱽ ᱨᱮ ᱢᱤᱫᱴᱮᱱ ᱥᱮᱨᱮᱧ ᱞᱮ ᱥᱮᱨᱮᱧᱮᱫ ᱠᱟᱱ ᱛᱟᱦᱮᱸ ᱠᱟᱱᱟ, "ᱴᱷᱮᱸᱜᱟ ᱫᱷᱚᱨᱚ ᱦᱮ ᱯᱩᱛᱟᱹ, ᱠᱚᱢᱚᱨ ᱵᱟᱸᱫᱚ ᱦᱮ, ᱡᱟᱨᱮ ᱯᱩᱛᱟᱹ ᱵᱚᱦᱤᱱᱮ ᱵᱟᱹᱱᱤᱡᱽ᱾" ᱟᱫᱚ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱵᱚᱞᱮ ᱰᱟᱸᱰᱟ ᱯᱟᱴᱷᱮ ᱠᱮᱴᱮᱡᱚᱜ ᱢᱮ ᱟᱨ ᱛᱤ ᱨᱮ ᱴᱷᱮᱸᱜᱟ ᱥᱟᱵ ᱢᱮ ᱟᱨ ᱫᱩ ᱪᱟᱞᱟᱜ ᱢᱮ, ᱟᱢ ᱨᱮᱱ ᱵᱚᱠᱚᱢ ᱠᱩᱲᱤ ᱥᱮ ᱟᱢ ᱫᱤᱫᱤ ᱱᱮᱣᱛᱟ ᱟᱹᱜᱩᱭᱮᱢ᱾ ᱟᱫᱚ ᱱᱚᱣᱟ ᱰᱟᱸᱰᱟ ᱯᱟᱴᱷᱮ ᱠᱮᱴᱮᱡᱚᱜ ᱫᱚ ᱢᱤᱫᱴᱮᱡ ᱛᱮᱭᱟᱨᱚᱜ ᱨᱮᱱᱟᱜ ᱢᱤᱫᱴᱮᱡ ᱥᱤᱢᱵᱚᱞ ᱠᱟᱱᱟ, ᱢᱤᱫᱴᱮᱡ ᱪᱤᱱᱦᱟᱹ ᱠᱟᱱᱟ᱾ ᱛᱚᱵᱮ ᱱᱚᱰᱮ ᱦᱚᱸ ᱯᱨᱚᱵᱷᱩ ᱡᱤᱥᱩ ᱢᱟᱹᱥᱤ ᱢᱮᱱᱫᱟ, ᱰᱟᱸᱰᱟ ᱨᱮ ᱠᱤᱪᱨᱤᱡ ᱯᱟᱴᱷᱮ ᱟᱠᱟᱫ ᱟᱨ ᱫᱤᱣᱦᱟᱹ ᱫᱚ ᱡᱩᱞ ᱟᱠᱟᱭ ᱛᱟᱦᱮᱱ ᱛᱟᱯᱮ ᱢᱟ᱾ ᱟᱨ ᱱᱚᱣᱟ ᱢᱤᱫᱴᱮᱱ ᱥᱤᱱᱟᱨᱤᱭᱳ ᱱᱚᱰᱮ ᱮᱢᱟᱵᱚᱱ ᱠᱟᱱᱟ, ᱢᱤᱫᱴᱮᱱ ᱱᱚᱝᱠᱟᱱ ᱥᱚᱢᱚᱭᱮ ᱮᱢᱟᱵᱚᱱ ᱠᱟᱱᱟ, ᱪᱮᱫ ᱞᱮᱠᱟ ᱵᱟᱯᱞᱟ ᱵᱷᱚᱡᱽ ᱠᱷᱚᱱ ᱨᱩᱣᱟᱹᱲᱚᱜ ᱠᱟᱱ ᱠᱤᱥᱟᱹᱬ ᱞᱟᱹᱜᱤᱫ ᱠᱚᱭᱚᱜ ᱦᱚᱨᱮᱫ ᱠᱟᱱ, ᱚᱱᱠᱟ ᱞᱮᱠᱟ ᱟᱯᱮ ᱦᱚᱸ ᱠᱚᱭᱚᱜ ᱦᱚᱨ ᱯᱮ ᱯᱨᱚᱵᱷᱩ ᱡᱤᱥᱩ ᱢᱟᱹᱥᱤ ᱦᱮᱡ ᱨᱩᱣᱟᱹᱲᱟᱜ ᱨᱮᱭᱟᱜ᱾ ᱱᱚᱰᱮ ᱢᱮᱱᱫᱟ, ᱪᱮᱫ ᱞᱮᱠᱟ ᱡᱩᱫᱤ ᱢᱤᱫᱴᱮᱱ ᱦᱚᱲ ᱵᱟᱯᱞᱟ ᱞᱟᱹᱜᱤᱫ ᱮ ᱪᱟᱞᱟᱣ ᱟᱠᱟᱱᱟ, ᱥᱮ ᱢᱤᱫᱴᱮᱱ ᱦᱚᱲ ᱟᱡ ᱨᱮᱱ ᱠᱚᱲᱟ ᱵᱟᱯᱞᱟ ᱞᱟᱹᱜᱤᱫ ᱮ ᱪᱟᱞᱟᱣ ᱟᱠᱟᱱᱟ, ᱟᱨ ᱩᱱᱠᱩ ᱫᱚ ᱵᱟᱯᱞᱟ ᱠᱟᱛᱮ ᱦᱟᱸᱰᱮ ᱠᱷᱚᱡ ᱠᱚ ᱨᱩᱣᱟᱹᱲ ᱦᱤᱡᱩᱜᱼᱟ᱾ ᱟᱨ ᱛᱤᱨᱮᱠᱚ ᱨᱩᱣᱟᱹᱲ ᱦᱤᱡᱩᱜ, ᱩᱱ ᱡᱚᱠᱷᱮᱡ ᱡᱮᱢᱚᱱ ᱩᱱᱤ ᱢᱟᱹᱞᱤᱠ ᱠᱚᱭᱚᱜ ᱦᱚᱨ ᱨᱮ ᱱᱚᱰᱮᱱ ᱠᱚ ᱦᱚᱲ ᱫᱚᱠᱚ ᱛᱟᱦᱮᱱ, ᱟᱨ ᱩᱱᱤ ᱡᱮᱢᱚᱱ ᱠᱚ ᱠᱚᱭᱚᱜ ᱦᱚᱨᱮ, ᱟᱨ ᱛᱤᱨᱮ ᱩᱱᱤ ᱨᱩᱣᱟᱹᱲ ᱦᱤᱡᱩᱜ, ᱚᱱᱟ ᱥᱚᱢᱚᱭ ᱡᱮᱢᱚᱱ ᱡᱟᱜᱽᱣᱟᱨ ᱟᱠᱟᱭ ᱠᱚ ᱛᱟᱦᱮᱱ᱾ ᱮᱱᱛᱮ ᱞᱟᱦᱟ ᱥᱮᱫ ᱮ ᱢᱮᱱᱫᱟ, ᱟᱨ ᱱᱚᱝᱠᱟᱱ ᱦᱚᱲ ᱠᱚ ᱞᱮᱠᱟ ᱦᱩᱭᱩᱜ ᱯᱮ, ᱚᱠᱚᱭ ᱫᱚ ᱟᱠᱚᱨᱮᱱ ᱠᱤᱥᱟᱹᱬ ᱞᱟᱹᱜᱤᱫ ᱠᱚᱭᱚᱜ ᱦᱚᱨ ᱨᱮ ᱢᱮᱱᱟᱜ ᱠᱚ, ᱡᱮᱢᱚᱱ ᱩᱱᱤ ᱫᱚ ᱵᱟᱯᱞᱟ ᱵᱷᱚᱡᱽ ᱠᱷᱚᱱ ᱨᱩᱣᱟᱹᱲ ᱦᱮᱡ ᱠᱟᱛᱮ ᱫᱩᱣᱟᱹᱨ ᱨᱮ ᱴᱷᱚᱯ ᱴᱷᱚᱯ ᱞᱮᱨᱮ ᱫᱩᱣᱟᱹᱨ ᱠᱚ ᱡᱷᱤᱡ ᱟᱭ᱾ ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟ ᱠᱚᱭ ᱢᱮᱛᱟ ᱠᱚ ᱠᱟᱱᱟ, ᱟᱯᱮ ᱫᱚ ᱡᱟᱜᱽᱣᱟᱨ ᱟᱠᱟᱱ ᱥᱮ ᱟᱯᱮ ᱫᱚ ᱛᱮᱭᱟᱨ ᱟᱠᱟᱱ ᱛᱟᱦᱮᱱ ᱯᱮ᱾ ᱪᱮᱫ ᱞᱮᱠᱟ ᱛᱮᱭᱟᱨ ᱟᱠᱟᱱ ᱛᱟᱦᱮᱱ ᱯᱮ? ᱪᱮᱫ ᱞᱮᱠᱟ ᱦᱚᱲ ᱫᱚ ᱵᱟᱯᱞᱟ ᱵᱷᱚᱡᱽ ᱠᱷᱚᱱ ᱨᱩᱣᱟᱹᱲᱚᱜ ᱠᱟᱱ ᱠᱤᱥᱟᱹᱬ ᱞᱟᱹᱜᱤᱫ ᱟᱠᱚ ᱠᱚ ᱛᱮᱭᱟᱨ ᱠᱚ ᱛᱟᱦᱮᱱ, ᱚᱱᱠᱟ ᱞᱮᱠᱟ ᱟᱯᱮ ᱦᱚᱸ ᱛᱮᱭᱟᱨ ᱛᱟᱦᱮᱱ ᱯᱮ᱾ ᱟᱨ ᱱᱚᱰᱮ ᱵᱟᱨᱭᱟ ᱥᱤᱢᱵᱚᱞ ᱮ ᱮᱢᱟᱵᱚᱱ ᱠᱟᱱᱟ᱾ ᱢᱤᱫᱴᱮᱡ ᱫᱚᱭ ᱢᱮᱱ ᱮᱫᱟ, ᱯᱟᱴᱷᱮ ᱠᱮᱴᱮᱡᱚᱜ ᱯᱮ, ᱟᱨ ᱫᱚᱥᱟᱨᱟᱜ ᱫᱚ ᱟᱯᱮᱭᱟᱜ ᱫᱤᱣᱦᱟᱹ ᱫᱚ ᱡᱮᱢᱚᱱ ᱡᱳᱞ ᱟᱠᱟᱭ ᱛᱟᱦᱮᱱ᱾ ᱱᱚᱣᱟ ᱫᱤᱣᱦᱟᱹ ᱡᱳᱞ ᱫᱚ ᱢᱤᱫᱴᱮᱱ, ᱚᱱᱟ ᱦᱚᱸ ᱢᱤᱫᱴᱮᱱ ᱡᱟᱜᱽᱣᱟᱨ, ᱢᱤᱫᱴᱮᱱ ᱛᱮᱭᱟᱨ ᱛᱟᱦᱮᱱ ᱨᱮᱱᱟᱝ ᱢᱤᱫᱴᱮᱱ ᱪᱤᱱᱦᱟᱹ ᱠᱟᱱᱟ, ᱥᱤᱢᱵᱚᱞ ᱠᱟᱱᱟ᱾ ᱟᱨ ᱛᱚᱵᱮ ᱱᱚᱰᱮ ᱵᱚᱱ ᱧᱮᱞ ᱮᱫᱟ, ᱯᱨᱚᱵᱷᱩ ᱡᱤᱥᱩ ᱢᱟᱹᱥᱤ ᱢᱮᱛᱟ ᱵᱚᱱ ᱠᱟᱱᱟ, ᱥᱮ ᱩᱱ ᱡᱚᱠᱷᱮᱡ ᱟᱡ ᱨᱮᱱ ᱪᱮᱞᱟ ᱠᱚᱭ ᱢᱮᱛᱟᱫ ᱠᱚᱣᱟ, ᱟᱨ ᱛᱮᱦᱮᱧ ᱟᱵᱚ ᱞᱟᱹᱜᱤᱫ ᱦᱚᱸ ᱱᱤᱭᱟᱹ ᱠᱟᱛᱷᱟ ᱜᱮᱭ ᱢᱮᱱᱮᱫ ᱠᱟᱱᱟ, ᱡᱮᱢᱚᱱ ᱟᱵᱚ ᱫᱚ ᱛᱮᱭᱟᱨ ᱟᱠᱟᱱ ᱵᱚᱱ ᱛᱟᱦᱮᱱ, ᱥᱟᱯᱲᱟᱣ ᱟᱠᱟᱱ ᱵᱚᱱ ᱛᱟᱦᱮᱱ᱾ ᱪᱮᱫ ᱞᱟᱹᱜᱤᱫ ᱥᱟᱯᱲᱟᱣ ᱟᱠᱟᱱ ᱵᱚᱱ ᱛᱟᱦᱮᱱ? ᱡᱮ ᱯᱨᱚᱵᱷᱩ ᱡᱤᱥᱩ ᱢᱟᱹᱥᱤ ᱡᱩᱫᱤ ᱛᱤᱦᱤᱧ ᱜᱮ ᱨᱩᱣᱟᱹᱲ ᱦᱤᱡᱩᱜ ᱠᱟᱱ ᱠᱷᱟᱡ, ᱟᱵᱚ ᱡᱮᱢᱚᱱ ᱛᱮᱭᱟᱨᱮ ᱧᱟᱢ ᱵᱚᱱ᱾ ᱯᱨᱚᱵᱷᱩ ᱡᱤᱥᱩ ᱢᱟᱹᱥᱤ ᱡᱩᱫᱤ ᱛᱤᱦᱤᱧ ᱜᱮ ᱨᱩᱣᱟᱹᱲ ᱦᱤᱡᱩᱜ ᱠᱟᱱ ᱠᱷᱟᱱ, ᱡᱮᱢᱚᱱ ᱩᱱᱤ ᱫᱚ ᱟᱵᱚ ᱡᱤᱣ ᱥᱮᱫ ᱞᱮᱠᱟᱛᱮ ᱛᱮᱭᱟᱨ ᱟᱠᱟᱱᱮ ᱧᱟᱢ ᱵᱚᱱ᱾ ᱯᱨᱚᱵᱷᱩ ᱡᱤᱥᱩ ᱢᱟᱹᱥᱤ ᱪᱮᱫ ᱞᱮᱠᱟᱭ ᱜᱚᱡ ᱦᱚᱪᱚᱭᱮᱱᱟ, ᱜᱚᱡ ᱠᱟᱛᱮ ᱛᱮᱥᱟᱨ ᱦᱤᱞᱳᱜ ᱜᱚᱡ ᱠᱚ ᱠᱷᱚᱱᱮ ᱡᱤᱣᱮᱫ ᱵᱮᱨᱮᱫ ᱮᱱᱟ ᱟᱨ ᱥᱮᱨᱢᱟ ᱛᱮ ᱨᱟᱠᱟᱵ ᱮᱱᱟ᱾ ᱟᱨ ᱱᱚᱣᱟᱭ ᱢᱮᱱ ᱟᱠᱟᱫᱟ, ᱢᱤᱫ ᱫᱤᱱ ᱦᱤᱞᱳᱜ ᱩᱱᱤ ᱫᱚ ᱟᱨᱦᱚᱸᱭ ᱦᱮᱡ ᱨᱩᱣᱟᱹᱲᱚᱜᱼᱟ᱾ ᱛᱤᱱᱟᱹᱜ ᱜᱚᱡ ᱠᱚ ᱟᱨ ᱡᱤᱣᱮᱫ ᱠᱚ ᱡᱚᱛᱚ ᱟᱡ ᱴᱷᱮᱱ ᱤᱫᱤ ᱵᱚᱱ ᱞᱟᱹᱜᱤᱫ ᱮ ᱦᱮᱡ ᱨᱩᱣᱟᱹᱲᱚᱜᱼᱟ᱾ ᱟᱨ ᱚᱱᱟ ᱦᱮᱡ ᱨᱩᱣᱟᱹᱲᱚᱜ ᱛᱤᱥᱚᱜ ᱦᱩᱭᱩᱜᱼᱟ, ᱚᱱᱟ ᱫᱚ ᱵᱟᱵᱚᱱ ᱵᱟᱰᱟᱭᱟ᱾ ᱢᱮᱱᱠᱷᱟᱱ ᱱᱚᱰᱮ ᱯᱨᱚᱵᱷᱩ ᱡᱤᱥᱩ ᱢᱟᱹᱥᱤ ᱢᱮᱱ ᱮᱫᱟ, ᱱᱚᱝᱠᱟ ᱛᱮᱭᱟᱨ ᱟᱠᱟᱱ ᱛᱟᱦᱮᱱ ᱯᱮ, ᱫᱤᱱᱟᱹᱢ ᱦᱤᱞᱳᱜ ᱛᱮᱭᱟᱨ ᱟᱠᱟᱱ ᱛᱟᱦᱮᱱ ᱯᱮ, ᱮᱱᱛᱮ ᱵᱟᱯᱮ ᱵᱟᱰᱟᱭᱟ ᱚᱠᱟ ᱜᱷᱟᱹᱲᱤ ᱤᱧ ᱫᱚᱧ ᱨᱩᱣᱟᱹᱲᱟ᱾ ᱟᱫᱚ ᱚᱱᱟ ᱤᱭᱟᱹᱛᱮ ᱪᱮᱫ ᱞᱮᱠᱟ ᱱᱩᱭ ᱵᱷᱚᱡᱽ ᱠᱷᱚᱱ ᱨᱩᱣᱟᱹᱲ ᱠᱟᱱ ᱠᱤᱥᱟᱹᱬ ᱞᱟᱹᱜᱤᱫ ᱦᱚᱲ ᱫᱚ ᱠᱚᱭᱚᱜ ᱦᱚᱨ ᱨᱮ ᱢᱮᱱᱟᱜ ᱠᱚ, ᱚᱱᱠᱟ ᱜᱮ ᱡᱮᱢᱚᱱ ᱟᱵᱚ ᱦᱚᱸ ᱯᱨᱚᱵᱷᱩᱣᱟᱜ ᱠᱚᱭᱚᱜ ᱦᱚᱨ ᱨᱮᱵᱚᱱ ᱛᱟᱦᱮᱱ᱾ ᱟᱨ ᱞᱟᱦᱟ ᱥᱮᱫ ᱱᱚᱰᱮ ᱢᱮᱱ ᱮᱫᱟ, ᱵᱷᱟᱹᱜᱟᱱ ᱜᱮᱭᱟ ᱠᱚ ᱩᱱᱠᱩ ᱜᱩᱛᱤ ᱠᱚᱫᱚ, ᱚᱱᱮ ᱚᱠᱚᱭ ᱫᱚ ᱡᱟᱜᱽᱣᱟᱨ ᱛᱟᱦᱮᱱᱮ ᱦᱮᱡ ᱧᱟᱢ ᱠᱚ᱾ ᱡᱟᱦᱟᱸᱭ ᱫᱚ ᱛᱤᱨᱮ ᱠᱤᱥᱟᱹᱬᱮ ᱨᱩᱣᱟᱹᱲ ᱦᱮᱡ ᱮᱱᱟ, ᱨᱩᱣᱟᱹᱲ ᱦᱮᱡ ᱠᱟᱛᱮ ᱡᱟᱦᱟᱸᱭ ᱡᱟᱜᱽᱣᱟᱨ ᱜᱮ ᱧᱟᱢ ᱠᱮᱫ ᱠᱚ, ᱩᱱᱠᱩ ᱫᱚᱭ ᱢᱮᱱᱫᱟ ᱱᱚᱰᱮ ᱵᱷᱟᱹᱜᱟᱱ ᱜᱮᱭᱟ ᱠᱚ᱾ ᱥᱟᱹᱨᱤᱜᱤᱧ ᱢᱮᱛᱟ ᱯᱮ ᱠᱟᱱᱟ, ᱩᱱᱤ ᱠᱤᱥᱟᱹᱬ ᱫᱚ ᱰᱟᱸᱰᱟ ᱨᱮ ᱠᱤᱪᱨᱤᱡ ᱮ ᱯᱟᱴᱷᱮᱡ ᱛᱮ ᱩᱱᱠᱩᱭ ᱫᱩᱲᱩᱵ ᱚᱪᱚ ᱠᱚᱣᱟ ᱟᱨ ᱦᱮᱡ ᱠᱟᱛᱮ ᱟᱡ ᱜᱮᱭᱮ ᱡᱚᱢ ᱚᱪᱚ ᱠᱚᱣᱟ᱾ ᱵᱷᱟᱹᱜᱟᱱ ᱜᱮᱭᱟ ᱠᱚ ᱩᱱᱠᱩ ᱜᱩᱛᱤ ᱠᱚᱫᱚ, ᱚᱱᱮ ᱩᱱᱤ ᱫᱚ ᱛᱟᱞᱟ ᱧᱤᱫᱟᱹ ᱥᱮ ᱟᱸᱜᱟᱜ ᱡᱚᱠᱷᱮᱡ ᱦᱮᱡ ᱠᱟᱛᱮ ᱡᱟᱜᱽᱣᱟᱨ ᱛᱟᱦᱮᱱᱮ ᱧᱟᱢ ᱠᱚ᱾ ᱤᱧ ᱫᱤᱥᱟᱹᱭᱟ, ᱛᱤᱨᱮ ᱵᱟᱯᱞᱟ ᱞᱟᱹᱜᱤᱫ ᱵᱚᱱ ᱪᱟᱞᱟᱜ ᱠᱟᱱ ᱛᱟᱦᱮᱸ ᱠᱟᱱᱟ, ᱥᱮ ᱚᱱᱟ ᱵᱟᱵᱚᱛ ᱛᱤᱨᱮᱧ ᱧᱮᱞᱟ, ᱟᱹᱰᱤ ᱟᱭᱢᱟ ᱥᱚᱢᱚᱭ ᱫᱚ ᱱᱚᱝᱠᱟ ᱟᱴᱠᱟᱨᱚᱜᱼᱟ ᱡᱮ ᱚᱠᱟ ᱡᱤᱱᱤᱥ ᱵᱟᱭᱵᱮᱞ ᱨᱮ ᱚᱞ ᱟᱠᱟᱱ, ᱮᱠᱫᱚᱢ ᱚᱱᱮ ᱚᱱᱟ ᱠᱚ ᱡᱤᱱᱤᱥ ᱟᱵᱚᱣᱟᱜ ᱥᱟᱱᱛᱟᱞ ᱥᱚᱢᱟᱡᱽ ᱨᱮᱵᱚᱱ ᱧᱮᱞ ᱫᱟᱲᱮᱭᱟᱜ ᱠᱟᱱᱟ᱾ ᱠᱷᱟᱥ ᱠᱟᱭᱛᱮ ᱡᱩᱫᱤ ᱵᱟᱯᱞᱟᱜ ᱞᱟᱹᱜᱤᱫ ᱵᱟᱹᱨᱭᱟᱹᱛ ᱠᱚ ᱪᱟᱞᱟᱣ ᱠᱟᱱᱟ, ᱵᱟᱹᱨᱭᱟᱹᱛ ᱯᱟᱹᱦᱤᱞ ᱫᱤᱱ ᱫᱚᱵᱚᱱ ᱪᱟᱞᱟᱜᱼᱟ, ᱩᱱ ᱦᱤᱞᱳᱜ ᱦᱟᱸᱰᱮ ᱠᱚ ᱫᱟᱨᱟᱢ ᱵᱚᱱᱟ, ᱟᱨ ᱫᱟᱨᱟᱢ ᱠᱟᱛᱮ ᱩᱱ ᱦᱤᱞᱳᱜ ᱵᱟᱯᱞᱟ ᱦᱩᱭᱩᱜᱼᱟ᱾ ᱟᱨ ᱫᱚᱥᱟᱨ ᱦᱤᱞᱳᱜ ᱫᱚ ᱪᱮᱫ ᱦᱩᱭᱩᱜᱼᱟ? ᱵᱟᱸᱫᱟᱯᱚᱱ ᱦᱩᱭ ᱠᱟᱛᱮ ᱢᱚᱴᱟᱢᱩᱴᱤ ᱟᱹᱭᱩᱵ ᱜᱮᱠᱚ ᱵᱤᱫᱟᱹ ᱠᱚᱣᱟ᱾ ᱟᱨ ᱚᱱᱟ ᱤᱭᱟᱹᱛᱮ ᱛᱤᱨᱮᱠᱚ ᱨᱩᱣᱟᱹᱲ ᱦᱤᱡᱩᱜ ᱦᱤᱡᱩᱜ ᱛᱮ ᱮᱱᱠᱷᱟᱱ ᱫᱚ ᱛᱟᱞᱟ ᱧᱤᱫᱟᱹᱜᱼᱟ, ᱟᱨ ᱵᱚᱨᱚᱝ ᱚᱠᱟ ᱫᱚ ᱯᱤᱭᱟᱹᱝ ᱯᱟᱭᱟᱝᱚᱜᱼᱟ, ᱚᱠᱟ ᱫᱚ ᱟᱸᱜᱟᱜᱼᱟ᱾ ᱟᱫᱚ ᱚᱱᱟ ᱡᱤᱱᱤᱥ ᱜᱮ ᱱᱚᱰᱮ ᱢᱤᱫ ᱨᱚᱠᱚᱢ ᱛᱮ ᱯᱨᱚᱵᱷᱩ ᱡᱤᱥᱩ ᱢᱟᱹᱥᱤ ᱱᱚᱰᱮ ᱢᱮᱱᱮᱫ ᱠᱟᱱᱟ᱾ ᱟᱨ ᱯᱟᱥᱮᱡ ᱡᱤᱦᱩᱫᱤ ᱥᱚᱢᱟᱡᱽ ᱨᱮᱦᱚᱸ ᱱᱚᱝᱠᱟᱱᱟᱜ ᱜᱮ ᱛᱟᱦᱮᱸ ᱠᱟᱱᱟ᱾ ᱦᱟᱱᱛᱮ ᱠᱷᱚᱡ ᱠᱚ ᱵᱤᱫᱟᱹᱭᱮᱫ ᱠᱚ ᱠᱟᱱ ᱛᱟᱦᱮᱸ ᱠᱟᱱᱟ, ᱯᱟᱥᱮᱡ ᱟᱹᱭᱩᱵ ᱠᱚ ᱵᱤᱫᱟᱹᱭᱮᱫ ᱠᱚ ᱠᱟᱱ ᱛᱟᱦᱮᱸ ᱠᱟᱱᱟ, ᱛᱟᱞᱟ ᱧᱤᱫᱟᱹ ᱠᱚ ᱦᱤᱡᱩᱜᱼᱟ, ᱟᱨ ᱚᱠᱟ ᱫᱚ ᱯᱟᱥᱮᱡ ᱟᱸᱜᱟᱜ ᱡᱚᱠᱷᱮᱡ ᱠᱚ ᱦᱤᱡᱩᱜᱼᱟ᱾ ᱟᱫᱚ ᱱᱚᱰᱮ ᱢᱤᱫᱴᱮᱡ ᱟᱹᱰᱤ ᱛᱮᱫ ᱟᱹᱰᱤ ᱢᱟᱨᱟᱝ ᱢᱤᱫᱴᱮᱡ ᱢᱚᱡᱽ ᱩᱫᱟᱦᱚᱨᱚᱱ ᱯᱨᱚᱵᱷᱩ ᱡᱤᱥᱩ ᱢᱟᱹᱥᱤ ᱢᱮᱱ ᱟᱠᱟᱫᱟ᱾ ᱡᱮᱢᱚᱱ ᱱᱩᱠᱩ ᱦᱚᱲ ᱫᱚ ᱡᱟᱦᱟᱸᱭ ᱩᱱᱤ ᱩᱱᱠᱩ ᱵᱟᱹᱨᱭᱟᱹᱛ ᱠᱚ ᱡᱟᱦᱟᱸᱭ ᱫᱚ ᱵᱟᱹᱦᱩ ᱠᱚ ᱟᱹᱜᱩᱭᱮᱫᱮ ᱠᱟᱱ, ᱥᱮ ᱩᱱᱤ ᱠᱤᱥᱟᱹᱬ ᱡᱟᱦᱟᱸᱭ ᱫᱚ ᱟᱡ ᱨᱮᱱ ᱠᱚᱲᱟ ᱞᱟᱹᱜᱤᱫ ᱵᱟᱹᱦᱩᱭ ᱟᱹᱜᱩᱭᱮᱫᱮ ᱠᱟᱱ, ᱦᱟᱱᱛᱮ ᱠᱷᱚᱡ ᱠᱚ ᱨᱩᱣᱟᱹᱲ ᱦᱤᱡᱩᱜ ᱠᱟᱱ, ᱩᱱᱤ ᱫᱚ ᱡᱮᱢᱚᱱ ᱦᱮᱡ ᱠᱟᱛᱮ ᱡᱚᱛᱚ ᱦᱚᱲ ᱠᱚ ᱡᱟᱦᱟᱸᱭ ᱫᱚᱠᱚ ᱠᱚᱭᱚᱜ ᱦᱚᱨ ᱨᱮᱠᱚ ᱛᱟᱦᱮᱸ ᱠᱟᱱ, ᱩᱱᱠᱩ ᱡᱮᱢᱚᱱ ᱡᱟᱜᱽᱣᱟᱨᱮ ᱧᱟᱢ ᱠᱚ᱾ ᱟᱨᱮ ᱢᱮᱱᱫᱟ, ᱩᱱᱠᱩ ᱡᱟᱦᱟᱸᱭ ᱡᱟᱜᱽᱣᱟᱨᱮ ᱧᱟᱢ ᱠᱚ, ᱩᱱᱠᱩ ᱫᱚᱠᱚ ᱵᱷᱟᱹᱜᱟᱱ ᱜᱮᱭᱟ᱾ ᱟᱨ ᱩᱱᱠᱩ ᱫᱚ ᱢᱤᱫ ᱨᱚᱠᱚᱢ ᱛᱮ ᱱᱚᱰᱮ ᱵᱚᱱ ᱧᱮᱞᱮᱫ ᱠᱟᱱᱟ ᱡᱮ ᱩᱱᱤ ᱠᱤᱥᱟᱹᱬ, ᱩᱱᱤ ᱫᱩᱲᱩᱵ ᱠᱟᱛᱮ ᱩᱱᱤ ᱡᱚᱢ ᱦᱚᱪᱚ ᱠᱚᱣᱟ᱾ ᱛᱚᱵᱮ ᱱᱚᱰᱮ ᱯᱨᱚᱵᱷᱩ ᱡᱤᱥᱩ ᱢᱟᱹᱥᱤ ᱢᱮᱱᱫᱟ, ᱥᱟᱯᱲᱟᱣ ᱠᱟᱭ ᱛᱟᱦᱮᱱ ᱯᱮ᱾ ᱪᱮᱫ ᱞᱮᱠᱟ ᱥᱟᱯᱲᱟᱣ ᱠᱟᱭ ᱛᱟᱦᱮᱱ ᱯᱮ? ᱵᱟᱯᱞᱟ ᱵᱷᱚᱡᱽ ᱠᱷᱚᱱ ᱨᱩᱣᱟᱹᱲᱚᱜ ᱠᱟᱱ ᱠᱤᱥᱟᱹᱬ ᱦᱚᱲ ᱞᱟᱹᱜᱤᱫ, ᱠᱤᱥᱟᱹᱬ ᱞᱟᱹᱜᱤᱫ ᱠᱚᱭᱚᱜ ᱦᱚᱨᱮᱫ ᱠᱟᱱ ᱞᱮᱠᱟ᱾ ᱟᱨ ᱫᱚᱥᱟᱨᱟᱜ ᱢᱤᱫᱴᱮᱡ ᱡᱤᱱᱤᱥ ᱡᱩᱫᱤ ᱵᱚᱱ ᱧᱮᱞ ᱞᱮᱠᱷᱟᱡ, ᱱᱚᱰᱮ ᱢᱮᱱᱫᱟ, ᱠᱩᱢᱵᱽᱲᱩ ᱠᱚ ᱞᱟᱹᱜᱤᱫ ᱥᱟᱯᱲᱟᱣ ᱠᱟᱭ ᱛᱟᱦᱮᱱ ᱞᱮᱠᱟ᱾ ᱠᱩᱢᱵᱽᱲᱩ ᱠᱚ ᱞᱟᱹᱜᱤᱫ ᱥᱟᱯᱲᱟᱣ ᱠᱟᱭ ᱛᱟᱦᱮᱱ ᱞᱮᱠᱟ᱾ ᱡᱩᱫᱤ 34 9 ᱠᱟᱹᱞᱤ ᱠᱷᱚᱱ ᱞᱟᱦᱟ ᱥᱮᱫ, 39 ᱟᱨ 40 ᱠᱟᱹᱞᱤ ᱨᱮᱵᱚᱱ ᱧᱮᱞ ᱞᱮᱠᱷᱟᱱ, ᱚᱸᱰᱮ ᱢᱮᱱᱫᱟ, ᱚᱲᱟᱜ ᱠᱤᱥᱟᱹᱬᱮ ᱵᱟᱰᱟᱭ ᱠᱷᱟᱱ ᱚᱠᱟ ᱜᱷᱩᱲᱤ ᱠᱩᱢᱵᱽᱲᱩ ᱠᱚ ᱦᱤᱡᱩᱜᱼᱟ, ᱮᱸᱰᱮᱠᱷᱟᱱ ᱩᱱᱤ ᱫᱚ ᱡᱟᱜᱽᱣᱟᱨᱮ ᱛᱟᱦᱮᱸ ᱠᱚᱜᱼᱟ ᱟᱨ ᱟᱡᱟᱜ ᱚᱲᱟᱜ ᱠᱩᱢᱵᱽᱲᱩ ᱚᱦᱚᱭ ᱵᱚᱞᱚ ᱚᱪᱚ ᱞᱮᱭᱟ᱾ ᱚᱱᱠᱟ ᱜᱮ ᱟᱯᱮ ᱦᱚᱸ ᱥᱟᱯᱲᱟᱣ ᱟᱠᱟᱭ ᱛᱟᱦᱮᱱ ᱯᱮ, ᱮᱱᱛᱮ ᱵᱟᱯᱮ ᱦᱩᱫᱤᱥ ᱟᱠᱟᱫ ᱜᱷᱟᱹᱲᱤ ᱜᱮ ᱢᱟᱱᱣᱟ ᱦᱚᱯᱚᱱ ᱫᱚᱭ ᱦᱤᱡᱩᱜᱼᱟ᱾ ᱱᱚᱰᱮ ᱯᱨᱚᱵᱷᱩ ᱡᱤᱥᱩ ᱢᱟᱹᱥᱤ ᱟᱨ ᱢᱤᱫᱴᱮᱱ ᱩᱫᱟᱦᱚᱨᱚᱱ ᱮ ᱮᱢᱟᱵᱚᱱ ᱠᱟᱱᱟ᱾ ᱱᱚᱣᱟ ᱩᱫᱟᱦᱚᱨᱚᱱ ᱫᱚᱵᱚᱱ ᱢᱮᱱᱫᱟ, ᱡᱩᱫᱤ ᱢᱤᱫᱴᱮᱱ ᱦᱚᱲ ᱱᱚᱣᱟᱭ ᱵᱟᱰᱟᱭ ᱠᱷᱟᱡ ᱡᱮ ᱠᱩᱢᱵᱽᱲᱩ ᱫᱚ ᱛᱤᱱ ᱡᱚᱠᱷᱮᱡ ᱦᱤᱡᱩᱜᱼᱟ, ᱛᱚᱵᱮ ᱫᱚ ᱠᱩᱢᱵᱽᱲᱩ ᱫᱚ ᱛᱤᱥ ᱦᱚᱸ ᱚᱦᱚᱭ ᱵᱚᱞᱚ ᱦᱚᱪᱚ ᱫᱟᱲᱮ ᱠᱮᱭᱟ᱾ ᱡᱩᱫᱤ ᱠᱩᱢᱵᱽᱲᱩ ᱫᱚ ᱞᱟᱹᱭ ᱠᱟᱛᱮ ᱦᱤᱡᱩᱜ ᱠᱷᱟᱡ, "ᱱᱤᱱᱟᱹᱜ ᱵᱟᱡᱟᱧ ᱦᱤᱡᱩᱜᱼᱟ", ᱛᱚᱵᱮ ᱵᱟᱢ ᱫᱩᱲᱩᱵ ᱠᱚᱜᱼᱟ, ᱵᱟᱢ ᱩᱱ ᱡᱚᱠᱷᱮᱡ ᱫᱚᱢ ᱮᱵᱷᱮᱱ ᱠᱚᱜᱼᱟ, ᱮᱞᱟᱨᱢ ᱠᱚ ᱞᱟᱜᱟᱣ ᱠᱟᱛᱮ ᱮᱠᱫᱚᱢ ᱮᱵᱷᱮᱱ ᱠᱟᱛᱮ ᱠᱩᱢᱵᱽᱲᱩ ᱠᱚᱭᱚᱜ ᱦᱚᱨ ᱨᱮ ᱫᱚᱦᱚ ᱠᱟᱛᱮ ᱦᱮᱡ ᱥᱟᱶᱛᱮ ᱩᱱᱤ ᱫᱚ ᱫᱟᱞ ᱧᱤᱨᱮ ᱢᱮ, ᱦᱮᱸ ᱥᱮ ᱵᱟᱝ? ᱢᱮᱱᱠᱷᱟᱱ ᱠᱩᱢᱵᱽᱲᱩ ᱫᱚ ᱞᱟᱹᱭ ᱠᱟᱛᱮ ᱫᱚ ᱛᱤᱥ ᱦᱚᱸ ᱵᱟᱠᱚ ᱦᱤᱡᱩᱜᱼᱟ᱾ ᱚᱦᱚᱧ ᱢᱮᱱ ᱠᱮᱭᱟ ᱱᱮᱛᱟᱨ ᱫᱚ ᱠᱩᱢᱵᱽᱲᱩ ᱠᱚ ᱟᱛᱳ ᱥᱮᱫ ᱠᱚ ᱦᱤᱡᱩᱜ ᱠᱟᱱᱟ ᱥᱮ ᱵᱟᱠᱚ ᱦᱤᱡᱩᱜ ᱠᱟᱱᱟ, ᱢᱮᱱᱠᱷᱟᱱ ᱤᱧ ᱠᱟᱹᱴᱤᱡ ᱤᱧ ᱛᱟᱦᱮᱸ ᱠᱟᱱ ᱡᱚᱠᱷᱮᱡ ᱫᱚ ᱠᱩᱢᱵᱽᱲᱩ ᱠᱚᱠᱚ ᱦᱤᱡᱩᱜ ᱠᱟᱱ ᱛᱟᱦᱮᱸ ᱠᱟᱱᱟ᱾ ᱟᱨ ᱟᱵᱚ ᱦᱚᱲ ᱦᱚᱯᱚᱱ ᱫᱚ ᱦᱟᱥᱟ ᱚᱲᱟᱜ, ᱚᱱᱟ ᱤᱭᱟᱹᱛᱮ ᱚᱱᱟ ᱦᱟᱥᱟ ᱵᱷᱤᱛ ᱫᱚ ᱞᱟ ᱵᱷᱩᱜᱟᱹᱜ ᱠᱟᱛᱮ ᱠᱚ ᱵᱚᱞᱚᱜ ᱠᱟᱱ ᱛᱟᱦᱮᱸ ᱠᱟᱱᱟ᱾ ᱟᱨ ᱠᱩᱢᱵᱽᱲᱩ ᱫᱚ ᱴᱷᱤᱠ ᱚᱱᱟ, ᱪᱮᱫ ᱥᱚᱢᱚᱭ ᱠᱚ ᱢᱮᱛᱟᱜᱼᱟ, ᱛᱟᱞᱟ ᱧᱤᱫᱟᱹ ᱛᱟᱭᱚᱢ ᱟᱨ ᱥᱤᱢᱨᱟᱜ ᱞᱟᱦᱟ, ᱩᱱ ᱡᱚᱠᱷᱮᱡ ᱠᱚ ᱦᱤᱡᱩᱜ ᱠᱟᱱ ᱛᱟᱦᱮᱸ ᱠᱟᱱᱟ᱾ ᱛᱟᱞᱟ ᱧᱤᱫᱟᱹ ᱛᱟᱭᱚᱢ ᱟᱨ ᱥᱤᱢᱨᱟᱜ ᱞᱟᱦᱟ᱾ ᱮᱱᱛᱮ ᱩᱱ ᱡᱚᱠᱷᱮᱡ ᱫᱚ ᱦᱚᱲ ᱠᱚ ᱟᱹᱰᱤ ᱛᱮᱫ ᱟᱹᱰᱤ ᱜᱟᱞᱟᱥᱟᱝ ᱠᱚ ᱡᱟᱹᱯᱤᱫᱟ᱾ ᱢᱚᱛᱞᱚᱵ ᱢᱤᱫ ᱨᱚᱠᱚᱢ ᱛᱮ ᱮᱠᱫᱚᱢ ᱱᱩᱱᱟᱹᱜ ᱜᱟᱹᱦᱨᱤ ᱱᱤᱸᱫᱽ ᱨᱮᱠᱚ ᱛᱟᱦᱮᱱᱟ, ᱱᱩᱱᱟᱹᱜ ᱡᱟᱹᱯᱤᱫ ᱨᱮᱠᱚ ᱛᱟᱦᱮᱱᱟ ᱡᱮ ᱠᱩᱢᱵᱽᱲᱩ ᱫᱚ ᱫᱤᱥᱟᱹ ᱦᱚᱸ ᱵᱟᱠᱚ ᱫᱤᱥᱟᱹ ᱠᱚᱣᱟ᱾ ᱟᱫᱚ ᱚᱱᱟ ᱤᱭᱟᱹᱛᱮ ᱠᱩᱢᱵᱽᱲᱩ ᱫᱚ ᱚᱱᱟ ᱡᱚᱠᱷᱮᱡ ᱜᱮ ᱦᱤᱡᱩᱜᱼᱟ, ᱚᱠᱟ ᱡᱚᱠᱷᱮᱡ ᱫᱚ ᱯᱟᱥᱮᱡ ᱟᱢ ᱮᱵᱷᱮᱱ ᱵᱟᱹᱱᱩᱢ, ᱚᱠᱟ ᱡᱚᱠᱷᱮᱡ ᱫᱚ ᱟᱢ ᱮᱠᱫᱚᱢ ᱟᱹᱰᱤ ᱛᱮᱫ ᱟᱹᱰᱤ ᱜᱟᱹᱦᱨᱤ ᱱᱤᱸᱫᱽ ᱨᱮ ᱢᱮᱱᱟᱢ, ᱡᱟᱹᱯᱤᱫ ᱨᱮ ᱢᱮᱱᱟᱢ, ᱩᱱ ᱡᱚᱠᱷᱮᱡ ᱠᱚ ᱦᱤᱡᱩᱜᱼᱟ᱾ ᱟᱨ ᱚᱱᱟ ᱞᱟᱹᱜᱤᱫ ᱜᱮ ᱱᱚᱰᱮ ᱯᱨᱚᱵᱷᱩ ᱡᱤᱥᱩ ᱢᱟᱹᱥᱤ ᱦᱚᱸ ᱢᱤᱫ ᱨᱚᱠᱚᱢ ᱛᱮ ᱢᱤᱫᱴᱮᱱ ᱩᱫᱟᱦᱚᱨᱚᱱ ᱮ ᱮᱢᱟᱵᱚᱱ ᱠᱟᱱᱟ ᱡᱮ ᱡᱩᱫᱤ ᱚᱲᱟᱜ ᱠᱤᱥᱟᱹᱬᱮ ᱵᱟᱰᱟᱭ ᱠᱷᱟᱡ ᱠᱩᱢᱵᱽᱲᱩ ᱛᱤᱱ ᱡᱚᱠᱷᱮᱡ ᱦᱤᱡᱩᱜᱼᱟ, ᱛᱚᱵᱮ ᱩᱱᱤ ᱫᱚ ᱡᱟᱜᱽᱣᱟᱨ ᱟᱠᱟᱭ ᱛᱟᱦᱮᱱᱟ᱾ ᱢᱮᱱᱠᱷᱟᱱ ᱪᱮᱫ ᱞᱮᱠᱟ ᱠᱩᱢᱵᱽᱲᱩ ᱫᱚ ᱵᱤᱱᱟᱹ ᱞᱟᱹᱭ ᱠᱟᱛᱮ ᱠᱚ ᱦᱤᱡᱩᱜ, ᱚᱱᱠᱟ ᱜᱮ ᱯᱨᱚᱵᱷᱩ ᱦᱚᱸᱭ ᱢᱮᱱᱫᱟ, ᱤᱧ ᱦᱚᱸ, ᱢᱟᱱᱣᱟ ᱦᱚᱯᱚᱱ ᱦᱚᱸ ᱥᱮ ᱯᱨᱚᱵᱷᱩ ᱡᱤᱥᱩ ᱢᱟᱹᱥᱤ ᱦᱚᱸ ᱩᱱ ᱡᱚᱠᱷᱮᱡ ᱜᱮ ᱦᱤᱡᱩᱜᱼᱟ, ᱚᱠᱟ ᱡᱚᱠᱷᱮᱡ ᱫᱚ ᱯᱟᱥᱮᱡ ᱟᱢ ᱵᱟᱢ ᱠᱚᱭᱚᱜ ᱦᱚᱨᱮ ᱠᱟᱱ᱾ ᱚᱱᱟ ᱨᱮᱱᱟᱜ ᱢᱟᱱᱮ ᱫᱚ ᱱᱚᱣᱟ ᱠᱟᱱᱟ ᱡᱮ ᱡᱚᱛᱚ ᱜᱷᱟᱹᱲᱤᱡ ᱟᱢ ᱫᱚ ᱛᱮᱭᱟᱨ ᱟᱠᱟᱭ ᱛᱟᱦᱮᱱ ᱦᱩᱭᱩᱜ ᱛᱟᱢᱟ᱾ ᱠᱩᱢᱵᱽᱲᱩ ᱦᱤᱡᱩᱜ ᱨᱮᱱᱟᱜ ᱵᱚᱛᱚᱨ ᱢᱮᱱᱟᱜ ᱠᱷᱟᱱ, ᱡᱚᱛᱚ ᱜᱷᱟᱹᱲᱤᱡ ᱟᱢ ᱫᱚ ᱥᱚᱱᱛᱚᱨ ᱛᱟᱦᱮᱱ ᱢᱮ᱾ ᱱᱟᱥᱮᱭᱟᱜ ᱥᱟᱰᱮᱢ ᱟᱸᱡᱚᱢ ᱠᱮᱫ ᱥᱟᱶᱛᱮ ᱮᱠᱫᱚᱢ ᱮᱵᱷᱮᱱ ᱠᱟᱛᱮ ᱛᱩᱨᱟᱹᱱᱛ ᱟᱢ ᱫᱚ ᱧᱮᱞ ᱦᱩᱭᱩᱜ ᱛᱟᱢᱟ ᱡᱮ ᱠᱩᱢᱵᱽᱲᱩ ᱠᱚ ᱦᱮᱡ ᱟᱠᱟᱱᱟ ᱥᱮ ᱪᱮᱫ᱾ ᱟᱫᱚ ᱚᱱᱟ ᱞᱮᱠᱟᱜᱮ ᱱᱚᱰᱮ ᱯᱨᱚᱵᱷᱩ ᱡᱤᱥᱩ ᱢᱟᱹᱥᱤ ᱦᱚᱸᱭ ᱢᱮᱱ ᱮᱫᱟ ᱡᱮ ᱟᱯᱮ ᱫᱚ ᱡᱟᱜᱽᱣᱟᱨ ᱟᱠᱟᱭ ᱛᱟᱦᱮᱱ ᱯᱮ, ᱟᱯᱮ ᱫᱚ ᱛᱮᱭᱟᱨ ᱟᱠᱟᱭ ᱛᱟᱦᱮᱱ ᱯᱮ, ᱟᱯᱮ ᱫᱚ ᱥᱟᱯᱲᱟᱣ ᱟᱠᱟᱭ ᱛᱟᱦᱮᱱ ᱯᱮ᱾ ᱡᱟᱦᱟᱸ ᱛᱤᱱ ᱨᱮᱜᱮ ᱦᱤᱡᱩᱜ, ᱩᱱ ᱡᱚᱠᱷᱮᱡ ᱜᱮ ᱡᱮᱢᱚᱱ ᱟᱯᱮ ᱫᱚ ᱮᱠᱫᱚᱢ ᱛᱮᱭᱟᱨ ᱟᱠᱟᱭ ᱯᱮ ᱛᱟᱦᱮᱱ᱾ ᱮᱱᱛᱮ ᱱᱚᱣᱟ ᱵᱟᱯᱮ ᱵᱟᱰᱟᱭᱟ ᱛᱤᱱ ᱜᱷᱟᱹᱲᱤᱡ, ᱛᱤᱱ ᱡᱚᱠᱷᱮᱡ ᱢᱟᱱᱣᱟ ᱦᱚᱯᱚᱱ ᱥᱮ ᱯᱨᱚᱵᱷᱩ ᱡᱤᱥᱩ ᱢᱟᱹᱥᱤ ᱫᱚ ᱦᱮᱡ ᱨᱩᱣᱟᱹᱲᱚᱜᱼᱟ᱾ ᱟᱨ ᱡᱮᱥᱮ ᱱᱚᱰᱮ ᱠᱩᱢᱵᱽᱲᱩ ᱨᱮᱱᱟᱜ ᱠᱟᱛᱷᱟ ᱵᱚᱱ ᱜᱟᱞᱢᱟᱨᱟᱜ ᱠᱟᱱᱟ, ᱠᱩᱢᱵᱽᱲᱩ ᱠᱚ ᱦᱤᱡᱩᱜ ᱨᱮᱱᱟᱝ ᱵᱚᱛᱚᱨ ᱛᱟᱦᱮᱱ ᱠᱷᱟᱡ, ᱟᱢ ᱡᱟᱦᱟᱸ ᱴᱷᱮᱡ ᱜᱮᱢ ᱜᱤᱛᱤᱡ, ᱚᱱᱟ ᱜᱤᱛᱤᱡ ᱴᱷᱮᱡ ᱟᱢ ᱫᱚ ᱡᱟᱦᱟᱱᱟᱜ ᱵᱟᱝ ᱡᱟᱦᱟᱱ ᱥᱟᱱᱟ ᱯᱷᱟᱱᱟᱢ ᱫᱚᱦᱚ ᱠᱟᱜᱼᱟ᱾ ᱮᱠᱷᱟᱱ ᱫᱚ ᱴᱷᱮᱸᱜᱟ ᱦᱩᱭᱱᱟ, ᱮᱠᱷᱟᱱ ᱫᱚ ᱪᱮᱫ ᱪᱚ ᱮᱱᱛᱮ ᱚᱱᱠᱟᱱᱟᱜ ᱡᱤᱱᱤᱥ, ᱡᱩᱫᱤ ᱠᱩᱢᱵᱽᱲᱩᱭ ᱦᱮᱡ ᱮᱱᱟᱭ, ᱵᱚᱞᱚᱭᱮᱱᱟᱢ, ᱵᱩᱡᱽ ᱠᱮᱫ ᱥᱟᱶᱛᱮ ᱮᱠᱫᱚᱢ ᱴᱷᱮᱸᱜᱟ ᱠᱚ ᱦᱟᱹᱨ ᱠᱟᱛᱮ ᱵᱟᱢ ᱫᱟᱞᱮᱭᱟ, ᱵᱟᱢ ᱚᱸᱰᱮ ᱠᱷᱚᱱᱮᱢ ᱞᱟᱜᱟ ᱧᱤᱨᱮᱭᱟ᱾ ᱟᱫᱚ ᱚᱱᱟ ᱞᱮᱠᱟ ᱱᱚᱰᱮ ᱛᱮᱭᱟᱨ ᱟᱠᱟᱭ ᱟᱨ ᱥᱟᱯᱲᱟᱣ ᱟᱠᱟᱱ ᱛᱟᱦᱮᱱ ᱯᱮ᱾ ᱛᱚᱵᱮ ᱱᱚᱣᱟ ᱪᱮᱪᱮᱫ ᱟᱜ ᱫᱚ ᱚᱠᱚᱭ ᱞᱟᱹᱜᱤᱫ ᱠᱟᱱᱟ? ᱱᱚᱣᱟ ᱥᱟᱯᱲᱟᱣ ᱟᱠᱟᱭ ᱛᱟᱦᱮᱱ ᱯᱮ, ᱱᱚᱣᱟ ᱪᱮᱪᱮᱫ ᱟᱜ ᱫᱚ ᱚᱠᱚᱭ ᱞᱟᱹᱜᱤᱫ ᱠᱟᱱᱟ? ᱟᱨ ᱱᱚᱣᱟ ᱫᱚ ᱪᱮᱫᱟᱜ ᱤᱧ ᱢᱮᱱ ᱮᱫᱟ? ᱮᱱᱛᱮ 41 ᱠᱟᱹᱞᱤ ᱨᱮ ᱯᱟᱛᱨᱟᱥ ᱫᱚ ᱡᱤᱥᱩᱭᱮ ᱠᱩᱞᱤ ᱠᱮᱫᱮᱭᱟ᱾ ᱩᱱᱨᱮ ᱯᱟᱛᱨᱟᱥ ᱮ ᱢᱮᱱ ᱠᱮᱫᱟ, "ᱦᱮᱸᱫᱟ ᱯᱨᱚᱵᱷᱩ, ᱱᱚᱣᱟ ᱪᱮᱪᱮᱫ ᱟᱜ ᱫᱚ ᱮᱠᱮᱱ ᱟᱞᱮ ᱞᱟᱹᱜᱤᱫ ᱥᱮ ᱥᱟᱱᱟᱢ ᱠᱚ ᱞᱟᱹᱜᱤᱫ ᱮᱢ ᱮᱢᱚᱜ ᱠᱟᱱᱟ?" ᱱᱚᱣᱟ ᱛᱮᱦᱮᱧ ᱪᱮᱪᱮᱫ ᱟᱜ ᱚᱠᱟᱢ ᱮᱢᱚᱜ ᱠᱟᱱ ᱯᱨᱚᱵᱷᱩ, ᱱᱚᱣᱟ ᱫᱚ ᱚᱠᱚᱭ ᱞᱟᱹᱜᱤᱫ? ᱱᱚᱣᱟ ᱫᱚ ᱪᱮᱠᱟ ᱟᱞᱮ ᱞᱟᱹᱜᱤᱫ ᱠᱟᱱᱟ ᱥᱮ ᱡᱚᱛᱚ ᱦᱚᱲ ᱞᱟᱹᱜᱤᱫ ᱠᱟᱱᱟ? ᱚᱱᱟ ᱨᱮᱱᱟᱜ ᱨᱚᱲ ᱨᱩᱣᱟᱹᱲ ᱨᱮ ᱫᱮᱞᱟ ᱵᱚᱱ ᱧᱮᱞᱟ ᱯᱨᱚᱵᱷᱩ ᱪᱮᱫ ᱮ ᱨᱚᱲ ᱨᱩᱣᱟᱹᱲ ᱠᱮᱫᱟ᱾ ᱤᱥᱥᱚᱨ ᱨᱮᱱ ᱜᱩᱛᱤ ᱠᱚ ᱟᱨ ᱡᱚᱛᱚ ᱦᱚᱲ ᱞᱟᱹᱜᱤᱫ ᱠᱟᱱᱟ᱾ ᱢᱤᱫ ᱨᱚᱠᱚᱢ ᱛᱮ ᱯᱨᱚᱵᱷᱩ ᱡᱤᱥᱩ ᱢᱟᱹᱥᱤᱭᱟᱜ ᱨᱚᱲ ᱨᱩᱣᱟᱹᱲ ᱨᱮ ᱛᱤᱨᱚᱜ ᱞᱟᱦᱟ ᱥᱮᱫ ᱵᱚᱱ ᱧᱮᱞᱟ, ᱱᱚᱰᱮ ᱫᱚ ᱠᱷᱟᱥ ᱠᱟᱭᱛᱮ ᱤᱥᱥᱚᱨ ᱨᱮᱱ ᱜᱩᱛᱤ ᱠᱚ ᱞᱟᱹᱜᱤᱫ ᱠᱟᱱᱟ᱾ ᱟᱨ ᱮᱠᱮᱱ ᱩᱱᱠᱩ ᱢᱚᱛᱚ ᱫᱚ ᱵᱟᱝ, ᱚᱱᱟ ᱥᱟᱶ ᱥᱟᱶᱛᱮ ᱡᱚᱛᱚ ᱦᱚᱲ ᱞᱟᱹᱜᱤᱫ ᱠᱟᱱᱟ᱾ ᱡᱮᱢᱚᱱ ᱟᱵᱚ ᱫᱚ ᱛᱮᱭᱟᱨ ᱟᱠᱟᱭ ᱵᱚᱱ ᱛᱟᱦᱮᱱ, ᱟᱵᱚ ᱫᱚ ᱥᱟᱯᱲᱟᱣ ᱟᱠᱟᱭ ᱵᱚᱱ ᱛᱟᱦᱮᱱ᱾ ᱟᱵᱚ ᱫᱚ ᱡᱟᱜᱽᱣᱟᱨ ᱟᱠᱟᱭ ᱵᱚᱱ ᱛᱟᱦᱮᱱ, ᱟᱵᱚ ᱫᱚ ᱯᱨᱚᱵᱷᱩᱣᱟᱜ ᱠᱚᱭᱚᱜ ᱦᱚᱨ ᱨᱮᱵᱚᱱ ᱛᱟᱦᱮᱱ, ᱟᱨ ᱟᱵᱚ ᱫᱚ ᱯᱨᱚᱵᱷᱩ ᱚᱠᱟ ᱵᱷᱟᱨᱮ ᱡᱤᱢᱟᱹ ᱟᱠᱟᱫ ᱵᱚᱱ, ᱚᱱᱟ ᱠᱟᱹᱢᱤ ᱵᱷᱮᱫ ᱨᱮ ᱡᱮᱢᱚᱱ ᱵᱚᱱ ᱛᱟᱦᱮᱱ᱾ ᱱᱚᱰᱮ ᱢᱮᱱ ᱠᱮᱫᱟ, ᱯᱨᱚᱵᱷᱩᱭ ᱢᱮᱱ ᱠᱮᱫᱟ, ᱩᱱᱤ ᱯᱟᱹᱛᱭᱟᱹᱨᱤ ᱟᱨ ᱵᱩᱫ ᱟᱹᱱᱤᱡ ᱠᱟᱹᱢᱤᱭᱟᱹ ᱦᱚᱲ ᱫᱚᱭ ᱚᱠᱚᱭ ᱠᱟᱱᱟ? ᱚᱱᱮ ᱩᱱᱤ ᱨᱮᱱ ᱠᱤᱥᱟᱹᱬ ᱛᱮᱫ ᱫᱚ ᱜᱩᱛᱤ ᱠᱚ ᱪᱮᱛᱟᱱ ᱨᱮ ᱥᱚᱨᱫᱟᱨᱮ ᱫᱚᱦᱚ ᱠᱮᱫᱮ ᱛᱮ ᱴᱷᱤᱠ ᱚᱠᱛᱮ ᱨᱮ ᱥᱮᱨ ᱥᱤᱫᱷᱟᱹ ᱮᱢᱟ ᱠᱚ ᱞᱟᱹᱜᱤᱫ ᱵᱷᱟᱨᱮ ᱮᱢᱟᱭ ᱠᱟᱱ, ᱥᱮ ᱢᱤᱫᱴᱮᱱ ᱦᱚᱲ, ᱢᱤᱫᱴᱮᱱ ᱠᱤᱥᱟᱹᱬ ᱦᱚᱲ ᱟᱡ ᱨᱮᱱ ᱜᱩᱛᱤ ᱠᱚ ᱪᱮᱛᱟᱱ ᱨᱮ ᱢᱤᱫᱴᱮᱡ ᱥᱚᱨᱫᱟᱨ ᱥᱮ ᱢᱤᱫᱴᱮᱡ ᱢᱮᱱᱮᱡᱟᱨ ᱮ ᱫᱚᱦᱚ ᱦᱚᱴᱚ ᱠᱟᱭ ᱠᱟᱱ᱾ ᱟᱨ ᱩᱱᱤ ᱢᱮᱱᱮᱡᱟᱨ ᱫᱚ ᱱᱚᱣᱟ ᱵᱷᱟᱨ, ᱥᱮ ᱩᱱᱤ ᱥᱚᱨᱫᱟᱨ ᱫᱚ ᱱᱚᱣᱟ ᱵᱷᱟᱨ ᱮ ᱮᱢ ᱦᱚᱴᱚᱣᱟᱭ ᱠᱟᱱᱟ, ᱡᱮᱢᱚᱱ ᱥᱟᱹᱦᱤ ᱥᱚᱢᱚᱭ ᱨᱮ ᱩᱱᱤ ᱨᱮᱱ ᱜᱩᱛᱤ ᱠᱚ ᱡᱚᱢᱮ ᱮᱢᱟ ᱠᱚ᱾ ᱵᱷᱟᱹᱜᱟᱱ ᱜᱮᱭᱟᱭ ᱩᱱᱤ ᱜᱩᱛᱤ, ᱚᱱᱮ ᱚᱠᱚᱭ ᱫᱚ ᱠᱤᱥᱟᱹᱬ ᱛᱟᱭ ᱯᱟᱹᱛᱭᱟᱹᱣ ᱥᱟᱞᱟᱜ ᱠᱟᱹᱢᱤ ᱨᱮᱭᱮ ᱦᱮᱡ ᱧᱟᱢᱮ᱾ ᱯᱟᱹᱛᱭᱟᱹᱣ ᱥᱟᱞᱟᱜ ᱠᱟᱹᱢᱤ ᱨᱮᱭᱮ ᱦᱮᱡ ᱧᱟᱢᱮ᱾ ᱟᱹᱰᱤ ᱟᱭᱢᱟ ᱥᱚᱢᱚᱭ ᱛᱤᱨᱮ ᱡᱩᱫᱤ ᱟᱵᱚ ᱮᱴᱟᱜ ᱦᱚᱲᱟᱜ ᱠᱷᱮᱛ ᱨᱮᱵᱚᱱ ᱠᱟᱹᱢᱤ ᱠᱟᱱᱟ, ᱡᱩᱫᱤ ᱩᱱᱤ ᱠᱤᱥᱟᱹᱬ ᱦᱚᱲ ᱚᱸᱰᱮ ᱵᱟᱭ ᱛᱟᱦᱮᱱ, ᱥᱮ ᱩᱱᱤ ᱠᱤᱥᱟᱹᱬ ᱦᱚᱲ ᱨᱮᱱ ᱡᱩᱫᱤ ᱩᱱᱤ ᱢᱮᱱᱮᱡᱟᱨ ᱥᱮ ᱥᱚᱨᱫᱟᱨ ᱚᱸᱰᱮ ᱵᱟᱭ ᱛᱟᱦᱮᱱ, ᱛᱚᱵᱮ ᱟᱹᱰᱤ ᱟᱭᱢᱟ ᱥᱚᱢᱚᱭ ᱫᱚ ᱟᱵᱚ ᱫᱚ ᱢᱚᱡᱽ ᱛᱮ ᱵᱟᱵᱚᱱ ᱠᱟᱹᱢᱤᱭᱟ᱾ ᱟᱨ ᱛᱤᱨᱮ ᱠᱤᱥᱟᱹᱬ ᱦᱚᱲᱮᱢ ᱧᱮᱞ ᱧᱟᱢ ᱜᱚᱫ ᱠᱮᱫᱮᱭᱟ, ᱦᱤᱱᱤ ᱦᱤᱡᱩᱜ ᱠᱟᱱᱟ, ᱟᱫᱚ ᱟᱹᱰᱤ ᱡᱷᱩᱸᱠ ᱠᱟᱹᱢᱤᱢ ᱞᱟᱜᱟᱣ ᱟᱠᱟᱱᱟ᱾ ᱟᱫᱚ ᱚᱱᱠᱟ ᱫᱚ ᱵᱟᱝ, ᱯᱨᱚᱵᱷᱩᱭ ᱢᱮᱱᱫᱟ ᱚᱱᱠᱟ ᱫᱚ ᱡᱮᱢᱚᱱ ᱟᱞᱚ ᱦᱩᱭᱩᱜ᱾ ᱠᱤᱥᱟᱹᱬ ᱫᱚ ᱚᱸᱰᱮ ᱛᱟᱦᱮᱱ ᱟᱨ ᱵᱟᱭ ᱛᱟᱦᱮᱱ, ᱮᱱ ᱨᱮᱦᱚᱸ ᱚᱠᱟ ᱵᱷᱟᱨ ᱟᱢᱮ ᱮᱢ ᱦᱚᱴᱚ ᱟᱠᱟᱫ ᱢᱮ, ᱚᱱᱟ ᱵᱷᱟᱨ ᱫᱚ ᱡᱮᱢᱚᱱ ᱢᱚᱡᱽ ᱛᱮᱢ ᱠᱟᱹᱢᱤ᱾ ᱱᱩᱭ ᱥᱚᱨᱫᱟᱨ ᱪᱮᱫ ᱞᱮᱠᱟ ᱠᱤᱥᱟᱹᱬ ᱫᱚ ᱟᱡᱨᱮᱱ ᱜᱩᱛᱤ ᱠᱚ ᱪᱮᱛᱟᱱ ᱨᱮ ᱢᱤᱫᱴᱮᱱ ᱵᱷᱟᱨᱮ ᱮᱢ ᱦᱚᱴᱚ ᱟᱠᱟᱫᱮᱭᱟ᱾ ᱟᱨ ᱪᱟᱦᱮ ᱠᱤᱥᱟᱹᱬ ᱫᱚ ᱱᱤᱛᱚᱜ ᱦᱤᱡᱩᱜ ᱠᱟᱱ, ᱪᱟᱦᱮ ᱵᱟᱭ ᱦᱤᱡᱩᱜ ᱠᱟᱱ, ᱪᱟᱦᱮ ᱠᱤᱥᱟᱹᱬ ᱫᱚ ᱱᱤᱛᱚᱜ ᱧᱮᱞᱮᱫ ᱢᱮ ᱠᱟᱱ, ᱪᱟᱦᱮ ᱵᱟᱭ ᱧᱮᱞᱮᱫ ᱢᱮ ᱠᱟᱱ, ᱮᱱ ᱨᱮᱦᱚᱸ ᱚᱠᱟ ᱵᱷᱟᱨᱮ ᱮᱢ ᱟᱠᱟᱫ ᱢᱮ, ᱚᱱᱟ ᱵᱷᱟᱨ ᱫᱚ ᱟᱢ ᱡᱮᱢᱚᱱ ᱟᱹᱰᱤ ᱛᱮᱫ ᱟᱹᱰᱤ ᱯᱟᱹᱛᱭᱟᱹᱨ ᱥᱟᱞᱟᱜ ᱟᱢᱮᱢ ᱯᱩᱨᱟᱹᱣ᱾ ᱤᱥᱥᱚᱨ ᱟᱵᱚ ᱜᱩᱛᱤ ᱠᱚ, ᱠᱷᱟᱥ ᱠᱟᱭᱛᱮ ᱤᱥᱥᱚᱨ ᱨᱮᱱ ᱜᱩᱛᱤ ᱠᱚ ᱛᱤᱱᱟᱹᱜ ᱢᱮᱱᱟᱜ ᱵᱚᱱ, ᱟᱵᱚ ᱵᱷᱟᱨᱮ ᱮᱢ ᱟᱠᱟᱫ ᱵᱚᱱᱟ᱾ ᱪᱮᱫ ᱞᱮᱠᱟ ᱯᱟᱛᱨᱟᱥ ᱮ ᱢᱮᱛᱟᱫᱮ ᱠᱟᱱ ᱛᱟᱦᱮᱸ ᱠᱟᱱᱟ ᱯᱨᱚᱵᱷᱩ ᱡᱤᱥᱩ ᱢᱟᱹᱥᱤ, "ᱯᱟᱛᱨᱟᱥ, ᱪᱮᱠᱟ ᱤᱧᱮᱢ ᱫᱩᱞᱟᱹᱲᱤᱫᱤᱧ ᱠᱟᱱᱟ?" ᱩᱱᱤ ᱢᱮᱱᱫᱟ, "ᱦᱮᱸ ᱯᱨᱚᱵᱷᱩ, ᱟᱢᱤᱧ ᱫᱩᱞᱟᱹᱲᱮᱫ ᱢᱮ ᱠᱟᱱᱟ᱾" ᱩᱱᱤ ᱢᱮᱱᱫᱟ, "ᱤᱧ ᱨᱮᱱ ᱵᱷᱤᱰᱤ ᱡᱚᱛᱚᱱ ᱠᱚᱢ, ᱥᱮ ᱤᱧ ᱨᱮᱱ ᱵᱷᱤᱰᱤ ᱡᱚᱢ ᱦᱚᱪᱚ ᱠᱚᱢ᱾" ᱚᱱᱠᱟᱱᱟᱜ ᱵᱷᱟᱨ ᱮ ᱮᱢ ᱦᱚᱴᱚ ᱠᱟᱣᱫᱮᱭᱟ᱾ ᱛᱤᱱᱟᱹᱜ ᱟᱵᱚ ᱤᱥᱥᱚᱨ ᱨᱮᱱ ᱜᱩᱛᱤ ᱠᱟᱱ ᱵᱚᱱ, ᱟᱵᱚ ᱡᱚᱛᱚ ᱠᱚ ᱤᱥᱥᱚᱨ ᱨᱮᱱ ᱵᱷᱤᱰᱤ ᱥᱮ ᱛᱤᱱᱟᱹᱜ ᱵᱤᱥᱣᱟᱹᱥᱤ ᱠᱚ ᱢᱮᱱᱟᱜ ᱠᱚ, ᱩᱱᱠᱩ ᱡᱮᱢᱚᱱ ᱢᱚᱡᱽ ᱛᱮ ᱟᱵᱚ ᱵᱚᱱ ᱧᱮᱞ ᱠᱚ, ᱢᱚᱡᱽ ᱛᱮᱵᱚᱱ ᱡᱚᱛᱚᱱ ᱠᱚ, ᱵᱷᱟᱜᱮ ᱵᱷᱟᱜᱮ ᱤᱥᱥᱚᱨᱟᱜ ᱠᱟᱛᱷᱟ ᱵᱚᱱ ᱞᱟᱹᱭ ᱪᱮᱫ ᱟᱠᱚ, ᱟᱨ ᱡᱤᱣ ᱥᱮᱫ ᱞᱮᱠᱟᱛᱮ ᱦᱟᱨᱟ ᱵᱩᱨᱩᱜ ᱞᱟᱹᱜᱤᱫ ᱡᱮᱢᱚᱱ ᱩᱱᱠᱩ ᱵᱚᱱ ᱜᱚᱲᱚ ᱟᱠᱚ᱾ ᱱᱚᱣᱟ ᱵᱷᱟᱨ ᱤᱥᱥᱚᱨ ᱟᱵᱚᱭ ᱮᱢ ᱦᱚᱴᱚ ᱟᱠᱟᱫ ᱵᱚᱱᱟ, ᱯᱨᱚᱵᱷᱩ ᱡᱤᱥᱩ ᱢᱟᱹᱥᱤ ᱟᱵᱚᱭ ᱮᱢ ᱦᱚᱴᱚ ᱟᱠᱟᱫ ᱵᱚᱱᱟ᱾ ᱟᱨ ᱢᱮᱱᱫᱟ, ᱵᱷᱟᱹᱜᱟᱱ ᱜᱮᱭᱟᱭ ᱩᱱᱤ ᱜᱩᱛᱤ ᱫᱚ, ᱚᱠᱚᱭ ᱫᱚ ᱠᱤᱥᱟᱹᱬ ᱛᱟᱭ ᱯᱟᱹᱛᱭᱟᱹᱨ ᱥᱟᱞᱟᱜ ᱠᱟᱹᱢᱤ ᱨᱮᱭᱮ ᱦᱮᱡ ᱧᱟᱢᱮ᱾ ᱵᱟᱵᱚᱱ ᱵᱟᱰᱟᱭᱟ ᱛᱤᱨᱮ ᱦᱤᱡᱩᱜᱼᱟ, ᱵᱟᱵᱚᱱ ᱵᱟᱰᱟᱭᱟ ᱛᱤᱨᱮ ᱦᱤᱡᱩᱜᱼᱟ, ᱯᱟᱥᱮ ᱟᱪᱠᱟ ᱜᱮ ᱦᱤᱡᱩᱜ᱾ ᱟᱨ ᱟᱪᱠᱟ ᱜᱮ ᱦᱮᱡ ᱞᱮᱱ ᱨᱮᱦᱚᱸ, ᱡᱮᱢᱚᱱ ᱟᱵᱚ ᱫᱚ ᱚᱠᱟ ᱵᱷᱟᱨ ᱟᱵᱚᱭ ᱮᱢ ᱦᱚᱴᱚ ᱟᱠᱟᱫ ᱵᱚᱱ, ᱚᱠᱟ ᱠᱟᱹᱢᱤ ᱟᱵᱚᱭ ᱮᱢ ᱦᱚᱴᱚ ᱟᱠᱟᱫ ᱵᱚᱱ, ᱚᱱᱟ ᱠᱟᱹᱢᱤ ᱡᱮᱢᱚᱱ ᱟᱵᱚᱭ ᱧᱟᱢ ᱵᱚᱱ᱾ ᱞᱟᱦᱟ ᱥᱮᱫ ᱡᱩᱫᱤ ᱵᱚᱱ ᱧᱮᱞ ᱞᱮᱠᱷᱟᱡ, 44 ᱠᱟᱹᱞᱤ ᱠᱷᱚᱡ ᱱᱚᱰᱮ ᱢᱮᱱᱫᱟ, "ᱥᱟᱹᱨᱤᱜᱤᱧ ᱢᱮᱛᱟ ᱯᱮ ᱠᱟᱱᱟ, ᱩᱱᱤ ᱠᱤᱥᱟᱹᱬ ᱫᱚ ᱟᱡᱟᱜ ᱥᱟᱱᱟᱢ ᱢᱮᱱᱟᱜ ᱛᱟᱭᱟᱜ ᱠᱚ ᱪᱮᱛᱟᱱ ᱨᱮ ᱥᱚᱨᱫᱟᱨᱮ ᱫᱚᱦᱚᱭᱮᱭᱟ᱾" ᱡᱩᱫᱤ ᱢᱚᱡᱽ ᱠᱟᱹᱢᱤ ᱧᱟᱢ ᱠᱮᱫᱮ, ᱡᱩᱫᱤ ᱱᱟᱯᱟᱭ ᱠᱟᱹᱢᱤᱭᱮ ᱠᱟᱹᱢᱤᱭᱮᱫ ᱠᱟᱱ, ᱡᱩᱫᱤ ᱚᱠᱟ ᱵᱷᱟᱨᱮ ᱮᱢ ᱠᱟᱣᱫᱮ ᱚᱱᱟ ᱠᱟᱹᱢᱤ ᱵᱷᱮᱫ ᱨᱮ ᱩᱱᱤ ᱧᱟᱢ ᱠᱮᱫᱮ, ᱦᱮᱡ ᱧᱟᱢ ᱠᱮᱫᱮ, ᱛᱚᱵᱮ ᱪᱮᱫ ᱮ ᱪᱤᱠᱟᱹᱭᱟ? ᱩᱱᱤ ᱫᱚ ᱟᱨᱦᱚᱸ ᱵᱟᱹᱲᱛᱤ ᱡᱤᱱᱤᱥᱟᱜ ᱪᱮᱛᱟᱱ ᱨᱮ, ᱟᱨᱦᱚᱸ ᱛᱤᱱᱟᱹᱜ ᱢᱮᱱᱟᱜ ᱛᱟᱭ ᱚᱱᱟ ᱥᱟᱱᱟᱢ ᱠᱚ ᱪᱮᱛᱟᱱ ᱨᱮ ᱢᱤᱫᱴᱮᱡ ᱢᱚᱡᱽ ᱦᱩᱫᱟᱹ ᱟᱨ ᱢᱤᱫᱴᱮᱱ ᱡᱚᱛᱚᱣᱟᱜ ᱪᱮᱛᱟᱱ ᱨᱮ ᱢᱤᱫᱴᱮᱡ ᱥᱚᱨᱫᱟᱨᱮ ᱫᱚᱦᱚᱭᱮᱭᱟ᱾ ᱢᱮᱱᱠᱷᱟᱱ ᱩᱱᱤ ᱥᱚᱨᱫᱟᱨ ᱟᱡᱟᱜ ᱢᱚᱱᱮ ᱨᱮᱭᱮ ᱢᱮᱱ ᱞᱮᱠᱷᱟᱱ, "ᱤᱧ ᱨᱮᱱ ᱠᱤᱥᱟᱹᱬ ᱫᱚ ᱦᱤᱡᱩᱜ ᱮ ᱵᱤᱞᱚᱢ ᱮᱫᱟ", ᱟᱨ ᱩᱱᱨᱮ ᱩᱱᱤ ᱫᱚ ᱥᱟᱶᱛᱮᱱ ᱜᱩᱛᱤ ᱟᱨ ᱠᱟᱹᱲᱢᱤ ᱠᱚᱭ ᱫᱟᱞ ᱵᱟᱲᱟ ᱠᱚᱛᱮ ᱡᱚᱢ ᱧᱩ ᱠᱟᱛᱮ ᱵᱩᱞᱩᱜ ᱮ ᱮᱦᱚᱵᱚᱜ᱾ ᱡᱩᱫᱤ ᱱᱩᱭ ᱦᱚᱲ ᱫᱚᱭ ᱱᱚᱝᱠᱟᱭ ᱦᱩᱫᱤᱥ ᱠᱮᱫ, "ᱚᱠᱚ ᱵᱟᱲᱟᱭ ᱤᱧ ᱨᱮᱱ ᱠᱤᱥᱟᱹᱬ ᱫᱚ ᱛᱤᱨᱮᱪᱚᱭ ᱦᱤᱡᱩᱜ, ᱚᱠᱚ ᱵᱟᱲᱟᱭ ᱛᱤᱨᱮᱪᱚᱭ ᱦᱤᱡᱩᱜ ᱪᱚ ᱵᱟᱪᱚᱭ ᱦᱤᱡᱩᱜ", ᱟᱨ ᱠᱷᱟᱥ ᱠᱟᱭᱛᱮ ᱱᱤᱛᱚᱜ ᱡᱩᱫᱤ ᱵᱚᱱ ᱢᱮᱱ ᱞᱮᱠᱷᱟᱡ ᱡᱮ ᱯᱨᱚᱵᱷᱩ ᱡᱤᱥᱩ ᱢᱟᱹᱥᱤᱣᱟᱜ ᱦᱤᱡᱩᱜ ᱱᱤᱭᱟᱹᱛᱮ ᱟᱹᱰᱤ ᱟᱭᱢᱟ ᱦᱚᱲ ᱫᱚ ᱱᱚᱣᱟ ᱦᱚᱸᱠᱚ ᱢᱮᱱᱟ ᱡᱮ ᱯᱨᱚᱵᱷᱩ ᱡᱤᱥᱩ ᱢᱟᱹᱥᱤ ᱫᱚ ᱛᱮᱦᱮᱧ ᱠᱷᱚᱱ 2000 ᱵᱚᱪᱷᱚᱨ ᱞᱟᱦᱟᱨᱮ ᱱᱚᱣᱟᱭ ᱢᱮᱱ ᱞᱮᱫᱟ, "ᱩᱥᱟᱹᱨᱟ ᱜᱤᱧ ᱦᱤᱡᱩᱜ ᱠᱟᱱᱟ", ᱱᱤᱛ ᱦᱚᱸ ᱵᱟᱭ ᱦᱮᱡ ᱟᱠᱟᱱᱟ, ᱚᱠᱚ ᱵᱟᱲᱟᱭ ᱦᱤᱡᱩᱜ ᱪᱚ ᱵᱟᱭ ᱦᱤᱡᱩᱜ ᱪᱚ᱾ ᱚᱱᱠᱟ ᱞᱮᱠᱟᱜᱮ ᱡᱩᱫᱤ ᱱᱚᱰᱮ ᱱᱩᱭ ᱦᱚᱲᱮ ᱢᱮᱱᱫᱟ, "ᱚᱠᱚ ᱵᱟᱲᱟᱭ ᱤᱧ ᱨᱮᱱ ᱠᱤᱥᱟᱹᱬ ᱫᱚ ᱛᱤᱥ ᱪᱚᱭ ᱦᱤᱡᱩᱜ, ᱯᱟᱥᱮ ᱟᱭᱢᱟ ᱫᱤᱱ ᱫᱷᱟᱹᱵᱤᱡ ᱵᱟᱭ ᱦᱮᱡ ᱨᱩᱣᱟᱹᱲ ᱟᱠᱟᱱ", ᱟᱨ ᱚᱱᱟ ᱤᱭᱟᱹᱛᱮ ᱪᱮᱫ ᱮ ᱪᱤᱠᱟ ᱠᱮᱫᱟ? ᱱᱚᱣᱟᱭ ᱦᱩᱫᱤᱥ ᱠᱮᱫᱟ, ᱯᱟᱥᱮᱡ ᱤᱧ ᱨᱮᱱ ᱠᱤᱥᱟᱹᱬ ᱫᱚ ᱵᱟᱭ ᱦᱮᱡ ᱨᱩᱣᱟᱹᱲᱟ, ᱯᱟᱥᱮᱡ ᱩᱱᱤ ᱫᱚᱭ ᱜᱚᱡ ᱮᱱ ᱪᱚᱭ, ᱪᱤᱠᱟᱭᱮᱱ ᱪᱚ᱾ ᱟᱨ ᱚᱱᱟᱛᱮ ᱪᱮᱫ ᱮ ᱪᱤᱠᱟᱭᱟ? ᱩᱱᱤ ᱫᱚ ᱩᱱᱤ ᱨᱮᱱ ᱜᱩᱛᱤ ᱠᱚ ᱩᱱᱤ ᱫᱟᱞ ᱠᱚᱣᱟ, ᱩᱱᱤ ᱨᱮᱱ ᱠᱟᱹᱢᱤᱭᱟᱹ ᱠᱚ ᱟᱭᱢᱟ ᱨᱚᱠᱚᱢᱮ ᱦᱟᱨᱠᱮᱛ ᱥᱟᱥᱮᱛᱮᱫ ᱠᱚᱣᱟ᱾ ᱟᱨ ᱮᱠᱮᱱ ᱤᱱᱟᱹ ᱢᱚᱥᱠᱟᱨ ᱫᱚ ᱵᱟᱝ, ᱩᱱᱤᱭᱟᱜ ᱟᱭᱟᱜ ᱡᱤᱢᱢᱮᱫᱟᱨᱤ, ᱚᱠᱟ ᱨᱮᱥᱯᱚᱱᱥᱤᱵᱤᱞᱤᱴᱤ, ᱡᱤᱢᱢᱮᱫᱟᱨᱤ ᱩᱱᱤ ᱡᱤᱢᱢᱟᱹ ᱦᱚᱴᱚ ᱠᱟᱣᱟᱫᱮ ᱛᱟᱦᱮᱸ ᱠᱟᱱ, ᱚᱱᱟ ᱵᱟᱝ ᱠᱟᱛᱮ ᱩᱱᱤ ᱫᱚ ᱡᱚᱢ ᱧᱩ ᱟᱨ ᱧᱩ ᱵᱩᱞᱩᱜ ᱮ ᱮᱦᱚᱵ ᱮᱱ᱾ ᱟᱨ ᱚᱱᱠᱟᱱ ᱫᱚᱥᱟ ᱨᱮ ᱡᱩᱫᱤ ᱛᱤᱨᱮ ᱩᱱᱤ ᱨᱮᱱ ᱠᱤᱥᱟᱹᱬᱮ ᱦᱮᱡ ᱮᱱ, ᱮᱸᱰᱮᱠᱷᱟᱱ, ᱱᱚᱰᱮ ᱢᱮᱱᱫᱟ, ᱮᱸᱰᱮᱠᱷᱟᱱ ᱚᱠᱟᱴᱟᱜ ᱫᱤᱱ ᱟᱨ ᱚᱠᱟᱴᱟᱜ ᱜᱷᱩᱲᱤ ᱨᱮᱭᱟᱜ ᱠᱟᱛᱷᱟ ᱵᱟᱭ ᱦᱩᱫᱤᱥᱮᱫ ᱠᱷᱟᱱ, ᱚᱱᱟ ᱫᱤᱱ ᱟᱨ ᱚᱱᱟ ᱜᱷᱩᱲᱤ ᱨᱮᱜᱮ ᱟᱡ ᱨᱮᱱ ᱠᱤᱥᱟᱹᱬ ᱫᱚᱭ ᱦᱤᱡᱩᱜᱼᱟ ᱟᱨᱮ ᱢᱟᱜ ᱯᱟᱲᱟᱜᱮᱭᱟ ᱟᱨ ᱵᱮᱯᱟᱹᱛᱭᱟᱹᱨ ᱠᱚ ᱛᱩᱞᱩᱡ ᱮ ᱡᱟᱭᱜᱟ ᱴᱷᱤᱠᱟᱭᱟ᱾ ᱵᱮᱯᱟᱹᱛᱭᱟᱹᱨ ᱠᱚ ᱛᱩᱞᱩᱡ ᱡᱟᱭᱜᱟᱭ ᱴᱷᱤᱠᱟᱭᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱡᱩᱫᱤ ᱱᱩᱭ ᱦᱚᱲ ᱫᱚ ᱟᱭᱟᱜ ᱚᱠᱟ ᱤᱥᱚᱨᱟᱜ ᱠᱟᱹᱢᱤ ᱞᱟᱹᱜᱤᱫ ᱠᱟᱹᱢᱤ ᱟᱵᱚ ᱜᱩᱛᱤ ᱠᱚᱭ ᱫᱚᱦᱚ ᱦᱚᱴᱚ ᱟᱠᱟᱫ ᱵᱚᱱ, ᱥᱮ ᱱᱚᱰᱮ ᱱᱩᱭ ᱜᱩᱛᱤ ᱚᱠᱟᱴᱟᱜ ᱠᱟᱹᱢᱤ ᱞᱟᱹᱜᱤᱫ ᱩᱱᱤ ᱠᱤᱥᱟᱹᱬ ᱫᱚᱦᱚ ᱦᱚᱴᱚ ᱟᱠᱟᱫᱮ, ᱡᱩᱫᱤ ᱩᱱᱤ ᱵᱟᱭ ᱚᱱᱟᱭ ᱚᱱᱠᱟᱭᱟ, ᱢᱮᱱᱫᱟᱭ ᱦᱮᱡ ᱠᱟᱛᱮ ᱪᱮᱫ ᱪᱤᱠᱟᱭᱟ? ᱩᱱᱤ ᱫᱚ ᱟᱹᱰᱤ ᱛᱮ ᱟᱹᱰᱤ ᱠᱷᱟᱛᱨᱟ, ᱚᱸᱰᱮ ᱢᱤᱫᱴᱮᱡ ᱠᱟᱛᱷᱟᱭ ᱨᱚᱲ ᱠᱟᱫᱟ, ᱢᱟᱜ ᱯᱟᱲᱟᱜᱮᱭᱟ ᱟᱨ ᱵᱮᱯᱟᱹᱛᱭᱟᱹᱨ ᱠᱚ ᱛᱩᱞᱩᱡ ᱡᱟᱭᱜᱟᱭ ᱴᱷᱤᱠᱟᱭᱟ᱾ ᱟᱨ ᱚᱠᱚᱭᱴᱟᱜ ᱜᱩᱛᱤ ᱫᱚ ᱟᱡ ᱨᱮᱱ ᱠᱤᱥᱟᱹᱬᱟᱜ ᱥᱟᱱᱟ ᱵᱟᱰᱟᱭ ᱠᱟᱛᱮ ᱦᱚᱸ ᱥᱟᱯᱲᱟᱣ ᱵᱟᱭ ᱛᱟᱦᱮᱱ ᱥᱮ ᱠᱤᱥᱟᱹᱬ ᱚᱠᱟᱭ ᱠᱷᱚᱡᱽ ᱠᱟᱱ, ᱚᱱᱟ ᱵᱟᱭ ᱚᱱᱠᱟ, ᱮᱸᱰᱮᱠᱷᱟᱱ ᱩᱱᱤ ᱫᱚ ᱵᱟᱹᱲᱤᱡ ᱮ ᱫᱟᱞ ᱚᱪᱚᱜᱼᱟ᱾ ᱢᱤᱫ ᱨᱚᱠᱚᱢ ᱱᱚᱰᱮ ᱢᱤᱫᱴᱮᱱ ᱟᱵᱚ ᱞᱟᱹᱜᱤᱫ ᱟᱹᱰᱤ ᱛᱮᱫ ᱟᱹᱰᱤ ᱢᱟᱨᱟᱝ ᱯᱨᱚᱵᱷᱩ ᱡᱤᱥᱩ ᱢᱟᱹᱥᱤ ᱢᱤᱫᱴᱮᱱ ᱟᱹᱰᱤ ᱢᱟᱨᱟᱝ ᱥᱚᱱᱛᱚᱨᱚᱜ ᱨᱮᱱᱟᱜ ᱠᱟᱛᱷᱟᱭ ᱢᱮᱛᱟ ᱵᱚᱱ ᱠᱟᱱᱟ᱾ ᱢᱮᱱᱮᱫᱟᱭ, ᱚᱠᱟᱴᱟᱜ ᱵᱷᱟᱨ ᱠᱤᱥᱟᱹᱬ ᱱᱚᱰᱮ ᱮᱢ ᱦᱚᱴᱚ ᱟᱠᱟᱫᱮ, ᱚᱱᱟ ᱡᱩᱫᱤ ᱵᱟᱝ ᱚᱱᱠᱟ ᱠᱟᱛᱮ, ᱚᱱᱟ ᱵᱟᱝ ᱚᱱᱠᱟ ᱠᱟᱛᱮ ᱩᱱᱤ ᱫᱚ ᱰᱷᱤᱞᱤ ᱥᱤᱞᱤ, ᱱᱟᱨᱵᱟ ᱠᱟᱨᱵᱟ, ᱡᱚᱢ ᱧᱩ ᱵᱩᱞ ᱟᱨ ᱟᱭᱢᱟ ᱨᱚᱠᱚᱢᱟᱜ ᱵᱟᱹᱲᱤᱡᱟᱜ ᱨᱮ ᱡᱩᱫᱤ ᱦᱮᱡ ᱧᱟᱢ ᱠᱮᱫᱮ, ᱛᱚᱵᱮ ᱪᱮᱫ ᱮ ᱪᱤᱠᱟᱭᱟ? ᱩᱱᱤ ᱫᱚ ᱩᱱᱤᱭᱮ ᱥᱟᱹᱡᱟᱹᱭᱮᱭᱟ, ᱩᱱᱤ ᱫᱚ ᱩᱱᱤᱭᱮ ᱫᱟᱞᱮᱭᱟ᱾ ᱟᱨ ᱮᱠᱮᱱ ᱤᱱᱟᱹ ᱮᱥᱠᱟᱨ ᱫᱚ ᱵᱟᱝ, ᱩᱱᱤ ᱢᱮᱱᱫᱟ ᱵᱮᱯᱟᱹᱛᱭᱟᱹᱨ ᱠᱚ ᱛᱩᱞᱩᱡ ᱩᱱᱤᱭᱟᱜ ᱡᱟᱭᱜᱟᱭ ᱴᱷᱤᱠᱟᱹᱭᱟ᱾ ᱟᱨ ᱞᱟᱦᱟ ᱥᱮᱫ ᱡᱩᱫᱤ ᱵᱚᱱ ᱧᱮᱞ ᱞᱮᱠᱷᱟᱱ, ᱱᱚᱰᱮ ᱢᱮᱱᱫᱟ, ᱢᱮᱱᱠᱷᱟᱱ ᱚᱠᱚᱭ ᱵᱮᱜᱚᱨ ᱵᱟᱰᱟᱭ ᱛᱮ ᱥᱟᱹᱡᱟᱹᱭ ᱧᱟᱢ ᱨᱮᱭᱟᱜ ᱮ ᱠᱟᱹᱢᱤ ᱟᱠᱟᱫ, ᱩᱱᱤ ᱫᱚ ᱛᱷᱚᱲᱟ ᱜᱮᱭᱮ ᱥᱟᱹᱡᱟᱹᱭ ᱚᱪᱚᱜᱼᱟ, ᱟᱨ ᱰᱷᱮᱨ ᱮᱢ ᱚᱪᱚ ᱟᱠᱟᱱᱤᱡ ᱴᱷᱮᱱ ᱠᱷᱚᱱ ᱫᱚ ᱰᱷᱮᱨ ᱜᱮᱠᱚ ᱦᱟᱛᱟᱣᱟ, ᱟᱨ ᱰᱷᱮᱨ ᱮ ᱡᱤᱢᱟᱹ ᱚᱪᱚ ᱟᱠᱟᱱ ᱦᱚᱲ ᱦᱚᱸ ᱵᱟᱹᱲᱛᱤ ᱠᱚ ᱠᱚᱭᱮᱭᱟ᱾ ᱢᱤᱫ ᱨᱚᱠᱚᱢ ᱛᱮ ᱱᱚᱰᱮ ᱢᱮᱱᱫᱟ, ᱡᱟᱦᱟᱸᱭ ᱡᱩᱫᱤ ᱵᱤᱱ ᱵᱩᱡᱽ ᱛᱮ ᱱᱚᱣᱟᱭ ᱪᱤᱠᱟᱹᱭᱟ, ᱛᱚᱵᱮ ᱩᱱᱤ ᱫᱚ ᱠᱚᱢ ᱜᱮ ᱥᱟᱹᱡᱟᱹᱭ ᱚᱪᱚ᱾ ᱢᱮᱱᱠᱷᱟᱱ ᱢᱤᱫᱴᱮᱱ ᱦᱚᱲ ᱡᱩᱫᱤ ᱵᱩᱡᱽ ᱟᱠᱟᱫ, ᱩᱱᱤ ᱦᱚᱲ ᱡᱩᱫᱤ ᱱᱚᱝᱠᱟ ᱵᱟᱹᱲᱤᱡ ᱮ ᱠᱟᱹᱢᱤᱭᱟ, ᱛᱚᱵᱮ ᱩᱱᱤ ᱫᱚ ᱵᱟᱹᱲᱛᱤ ᱜᱮ ᱥᱟᱹᱡᱟᱹᱭ ᱚᱪᱚᱜᱼᱟ᱾ ᱛᱚᱵᱮ ᱱᱚᱰᱮ ᱟᱹᱰᱤ ᱛᱮᱫ ᱟᱹᱰᱤ ᱯᱩᱥᱴᱟᱹᱣ ᱛᱮ ᱯᱨᱚᱵᱷᱩ ᱡᱤᱥᱩ ᱢᱟᱹᱥᱤ ᱢᱤᱫ ᱵᱟᱨ ᱡᱤᱱᱤᱥ ᱟᱵᱚᱭ ᱪᱮᱫ ᱟᱵᱚᱱ ᱠᱟᱱᱟ᱾ ᱡᱚᱛᱚ ᱠᱷᱚᱱ ᱯᱟᱹᱦᱤᱞ ᱡᱤᱱᱤᱥ ᱫᱚ ᱱᱚᱣᱟ ᱵᱚᱱ ᱧᱮᱞᱮᱫ ᱠᱟᱱᱟ ᱡᱮ ᱯᱨᱚᱵᱷᱩ ᱡᱤᱥᱩ ᱢᱟᱹᱥᱤ ᱢᱮᱱᱫᱟ, ᱡᱮᱢᱚᱱ ᱟᱯᱮ ᱫᱚ ᱡᱟᱜᱽᱣᱟᱨ ᱟᱠᱟᱭ ᱛᱟᱦᱮᱱ ᱯᱮ, ᱟᱯᱮ ᱫᱚ ᱛᱮᱭᱟᱨ ᱟᱠᱟᱭ ᱛᱟᱦᱮᱱ ᱯᱮ, ᱟᱯᱮ ᱫᱚ ᱥᱚᱱᱛᱚᱨ ᱟᱠᱟᱭ ᱛᱟᱦᱮᱱ ᱯᱮ᱾ ᱪᱮᱫ ᱞᱟᱹᱜᱤᱫ ᱥᱚᱱᱛᱚᱨ ᱟᱠᱟᱭ ᱛᱟᱦᱮᱱ ᱯᱮ? ᱯᱨᱚᱵᱷᱩ ᱡᱤᱥᱩ ᱢᱟᱹᱥᱤᱭᱟᱜ ᱦᱮᱡ ᱨᱩᱣᱟᱹᱲᱚᱜ ᱞᱟᱹᱜᱤᱫ ᱥᱚᱱᱛᱚᱨ ᱟᱠᱟᱭ ᱛᱟᱦᱮᱱ ᱯᱮ᱾ ᱮᱱᱛᱮ ᱵᱟᱯᱮ ᱵᱟᱰᱟᱭᱟ ᱚᱠᱟ ᱦᱤᱞᱳᱜ ᱩᱱᱤ ᱦᱤᱡᱩᱜᱼᱟ᱾ ᱟᱨ ᱱᱚᱣᱟ ᱤᱭᱟᱹ ᱛᱮᱜᱮ ᱯᱨᱚᱵᱷᱩ ᱡᱤᱥᱩ ᱢᱟᱹᱥᱤ ᱯᱟᱥᱮᱡ ᱫᱤᱱ ᱟᱨ ᱛᱟᱹᱨᱤᱠᱷ ᱵᱟᱭ ᱞᱟᱹᱭ ᱟᱠᱟᱫ ᱵᱚᱱᱟ, ᱡᱮᱢᱚᱱ ᱡᱟᱣ ᱜᱷᱩᱲᱤ ᱟᱵᱚ ᱫᱚ ᱥᱚᱱᱛᱚᱨ ᱟᱠᱟᱭ ᱵᱚᱱ ᱛᱟᱦᱮᱸ᱾ ᱟᱨ ᱟᱹᱰᱤ ᱛᱮᱫ ᱟᱹᱰᱤ ᱦᱟᱦᱟᱲᱟ ᱨᱮᱱᱟᱜ ᱠᱟᱛᱷᱟ ᱫᱚ ᱱᱚᱣᱟ ᱠᱟᱱᱟ ᱡᱮ ᱟᱵᱚ ᱫᱷᱚᱨᱚᱢ ᱡᱤᱵᱚᱱ ᱨᱮᱭᱟᱜ ᱛᱟᱲᱟᱢ ᱨᱮ ᱟᱹᱰᱤ ᱟᱭᱢᱟ ᱥᱚᱢᱚᱭ ᱫᱚ ᱛᱟᱲᱟᱢ ᱛᱟᱲᱟᱢ ᱛᱮ, ᱛᱟᱲᱟᱢ ᱛᱟᱲᱟᱢ ᱛᱮ ᱵᱟᱹᱭ ᱵᱟᱹᱭ ᱛᱮ ᱟᱵᱚᱣᱟᱜ ᱫᱷᱚᱨᱚᱢ ᱛᱟᱲᱟᱢ ᱫᱚ ᱵᱟᱹᱭ ᱵᱟᱹᱭ ᱛᱮ ᱠᱚᱢ ᱤᱫᱤᱜᱼᱟ᱾ ᱟᱨ ᱵᱟᱹᱭ ᱵᱟᱹᱭ ᱛᱮ ᱟᱵᱚᱣᱟᱜ ᱚᱠᱟ ᱫᱷᱚᱨᱚᱢ ᱡᱤᱵᱚᱱ ᱠᱷᱮᱢᱟᱣ ᱨᱮᱱᱟᱝ ᱞᱮᱠ ᱠᱟᱱ ᱛᱟᱵᱚᱱ, ᱚᱱᱟ ᱵᱟᱝ ᱪᱮᱠᱟ ᱠᱟᱛᱮ ᱵᱟᱹᱭ ᱵᱟᱹᱭ ᱛᱮ ᱱᱚᱣᱟ ᱫᱷᱟᱹᱨᱛᱤ ᱨᱮᱭᱟᱜ ᱡᱤᱱᱤᱥ ᱠᱚ ᱥᱮᱫ ᱵᱚᱱ ᱟᱣᱮᱞ ᱪᱟᱞᱟᱜᱼᱟ᱾ ᱟᱨ ᱱᱚᱰᱮ ᱯᱨᱚᱵᱷᱩ ᱡᱤᱥᱩ ᱢᱟᱹᱥᱤ ᱫᱤᱱ ᱛᱟᱹᱨᱤᱠᱷ ᱡᱩᱫᱤ ᱦᱚᱛᱮ ᱮᱢ ᱞᱮᱠᱷᱟᱱ, ᱛᱚᱵᱮ ᱢᱟ ᱱᱚᱝᱠᱟ ᱦᱚᱸᱵᱚᱱ ᱢᱮᱱ ᱠᱮᱭᱟ, "ᱳ, ᱩᱱᱤ ᱢᱟ ᱱᱤᱛ ᱢᱟ ᱵᱟᱭ ᱦᱤᱡᱩᱜ, ᱩᱱᱤ ᱢᱟ ᱦᱟᱱᱟ ᱥᱮ ᱱᱟᱣᱟ ᱛᱟᱹᱨᱤᱠᱷ ᱮ ᱦᱤᱡᱩᱜ, ᱥᱮ ᱩᱱᱤ ᱢᱟ ᱤᱧ ᱡᱤᱣᱮᱫ ᱤᱧ ᱛᱟᱦᱮᱱ ᱵᱷᱳᱨ ᱨᱮᱢᱟ ᱵᱟᱭ ᱦᱤᱡᱩᱜ᱾" ᱛᱚᱵᱮ ᱚᱱᱟᱛᱮ ᱟᱹᱰᱤ ᱛᱮᱫ ᱟᱹᱰᱤ ᱛᱮᱭᱟᱨ ᱫᱚ ᱵᱟᱵᱚᱱ ᱛᱟᱦᱮᱱ᱾ ᱢᱮᱱᱠᱷᱟᱱ ᱚᱱᱟ ᱡᱟᱭᱜᱟ ᱨᱮ ᱯᱨᱚᱵᱷᱩ ᱡᱤᱥᱩ ᱢᱟᱹᱥᱤ ᱢᱮᱱ ᱮᱫᱟ, ᱟᱯᱮ ᱫᱚ ᱱᱚᱝᱠᱟ ᱛᱮᱭᱟᱨ ᱛᱟᱦᱮᱱ ᱯᱮ, ᱡᱮᱢᱚᱱ ᱛᱤᱦᱤᱧᱤᱧ ᱦᱤᱡᱩᱜ ᱠᱷᱟᱱ ᱛᱤᱦᱤᱧ ᱦᱚᱸ ᱡᱮᱢᱚᱱ ᱟᱯᱮ ᱫᱚ ᱛᱮᱭᱟᱨ ᱜᱤᱧ ᱧᱟᱢ ᱯᱮ᱾ ᱚᱱᱟ ᱥᱟᱶᱛᱮ ᱱᱚᱣᱟ ᱦᱚᱸᱭ ᱢᱮᱱ ᱮᱫᱟ ᱡᱮ ᱟᱵᱚ ᱫᱚ ᱡᱮᱢᱚᱱ ᱠᱷᱟᱥ ᱠᱟᱭᱛᱮ ᱟᱵᱚ ᱡᱟᱦᱟᱸᱭ ᱜᱩᱛᱤ ᱠᱚ ᱢᱮᱱᱟᱜ ᱵᱚᱱ, ᱤᱥᱥᱚᱨ ᱨᱮᱱ ᱜᱩᱛᱤ ᱠᱚ ᱢᱮᱱᱟᱜ ᱵᱚᱱ, ᱡᱟᱦᱟᱸᱭ ᱫᱚ ᱟᱵᱚ ᱢᱤᱫᱴᱮᱡ ᱤᱥᱥᱚᱨ ᱵᱷᱟᱨ ᱮ ᱮᱢ ᱦᱚᱴᱚ ᱟᱠᱟᱫ ᱵᱚᱱ, ᱟᱵᱚ ᱫᱷᱚᱨᱚᱢ ᱥᱟᱸᱫᱮᱥ ᱡᱮᱢᱚᱱ ᱦᱚᱲ ᱴᱷᱮᱱ ᱵᱚᱱ ᱞᱟᱹᱭ ᱡᱟᱹᱦᱤᱨ, ᱮᱠᱮᱱ ᱤᱱᱟᱹ ᱢᱚᱛᱚ ᱫᱚ ᱵᱟᱝ, ᱡᱮᱢᱚᱱ ᱵᱤᱥᱣᱟᱹᱥᱤ ᱠᱚ ᱡᱮᱢᱚᱱ ᱫᱷᱚᱨᱚᱢ ᱰᱟᱦᱟᱨ ᱨᱮ ᱟᱵᱚ ᱵᱚᱱ ᱟᱹᱭᱩᱨ ᱤᱫᱤ ᱠᱚ, ᱟᱵᱚ ᱵᱚᱱ ᱠᱮᱴᱮᱡ ᱠᱚ, ᱩᱱᱠᱩ ᱫᱷᱚᱨᱚᱢ ᱰᱟᱦᱟᱨ ᱨᱮ ᱟᱵᱚ ᱵᱚᱱ ᱛᱤᱸᱜᱩ ᱠᱮᱴᱮᱡ ᱦᱚᱪᱚ ᱠᱚ, ᱚᱱᱟ ᱞᱟᱹᱜᱤᱫ ᱤᱥᱚᱨ ᱮ ᱵᱷᱟᱨ ᱮ ᱮᱢ ᱟᱠᱟᱫ ᱵᱚᱱᱟ᱾ ᱟᱨ ᱟᱵᱚ ᱠᱷᱚᱱ ᱫᱚ ᱵᱟᱹᱲᱛᱤ ᱜᱮ ᱦᱤᱥᱟᱹᱵ ᱮ ᱦᱟᱛᱟᱣᱟ᱾ ᱮᱱᱛᱮ ᱟᱵᱚ ᱫᱚ ᱵᱟᱹᱲᱛᱤ ᱜᱮ ᱤᱥᱚᱨ ᱵᱟᱵᱟ ᱵᱷᱟᱨ ᱮ ᱮᱢ ᱟᱠᱟᱫ ᱵᱚᱱᱟ᱾ ᱠᱷᱟᱥ ᱠᱟᱭᱛᱮ ᱩᱱᱠᱩ ᱠᱚ ᱠᱷᱚᱱ ᱡᱟᱦᱟᱸᱭ ᱫᱚ ᱥᱟᱫᱷᱟᱨᱚᱱ ᱵᱤᱥᱣᱟᱹᱥᱤ ᱠᱚ ᱠᱟᱱ ᱠᱚ ᱠᱷᱚᱱ, ᱟᱵᱚ ᱯᱟᱥᱴᱚᱨ ᱠᱚ, ᱟᱵᱚ ᱜᱩᱛᱤ ᱠᱚ ᱴᱷᱮᱱ ᱠᱷᱚᱱ ᱫᱚ ᱤᱥᱚᱨ ᱵᱟᱹᱲᱛᱤ ᱜᱮ ᱦᱤᱥᱟᱹᱵ ᱮ ᱦᱟᱛᱟᱣᱟ᱾ ᱟᱫᱚ ᱚᱱᱟ ᱤᱭᱟᱹᱛᱮ ᱪᱟᱦᱮ ᱟᱢ ᱫᱚᱢ ᱵᱤᱥᱣᱟᱹᱥᱤ ᱠᱟᱱ, ᱪᱟᱦᱮ ᱟᱢ ᱫᱚᱢ ᱤᱥᱚᱨ ᱨᱮᱱ ᱜᱩᱛᱤ ᱠᱟᱱ, ᱟᱵᱚ ᱡᱚᱛᱚ ᱜᱮ ᱩᱱᱤ ᱠᱚᱭᱚᱜ ᱦᱚᱨ ᱨᱮ ᱡᱮᱢᱚᱱ ᱡᱟᱜᱽᱣᱟᱨ ᱟᱠᱟᱭ ᱵᱚᱱ ᱛᱟᱦᱮᱱ᱾ ᱡᱚᱛᱚ ᱦᱚᱲ ᱜᱮ ᱚᱠᱟ ᱵᱷᱟᱨ ᱮ ᱮᱢ ᱟᱠᱟᱫ ᱵᱚᱱ, ᱱᱚᱣᱟ ᱫᱚ ᱵᱟᱝ ᱡᱮ ᱮᱠᱮᱱ ᱯᱟᱥᱴᱚᱨ ᱠᱚ, ᱤᱥᱚᱨ ᱨᱮᱱ ᱜᱩᱛᱤ ᱠᱚᱜᱮ ᱵᱷᱟᱨ ᱵᱚᱱ ᱧᱟᱢ ᱟᱠᱟᱫᱟ, ᱚᱱᱟ ᱠᱟᱛᱷᱟ ᱫᱚ ᱵᱟᱝ ᱠᱟᱱᱟ᱾ ᱚᱱᱟ ᱥᱟᱶ ᱥᱟᱶᱛᱮ ᱡᱚᱛᱚ ᱦᱚᱲ ᱜᱮ ᱢᱤᱫᱴᱮᱱ ᱯᱨᱚᱵᱷᱩ ᱡᱤᱥᱩ ᱢᱟᱹᱥᱤ ᱨᱮᱱ ᱪᱮᱞᱟ ᱦᱤᱥᱟᱹᱵ ᱛᱮ ᱢᱤᱫᱴᱮᱱ ᱵᱷᱟᱨ ᱫᱚ ᱡᱚᱛᱚ ᱦᱚᱲ ᱜᱮᱵᱚᱱ ᱧᱟᱢ ᱟᱠᱟᱫᱟ᱾ ᱛᱤᱱᱟᱹᱜ ᱟᱵᱚ ᱵᱚᱱ ᱪᱮᱞᱟ ᱠᱟᱱ, ᱟᱵᱚ ᱮᱴᱟᱜ ᱠᱚ ᱪᱮᱞᱟ ᱵᱮᱱᱟᱣ ᱠᱚ ᱨᱮᱱᱟᱜ ᱵᱷᱟᱨ ᱫᱚ ᱡᱚᱛᱚ ᱦᱚᱲ ᱜᱮᱵᱚᱱ ᱧᱟᱢ ᱟᱠᱟᱫ ᱜᱮᱭᱟ᱾ ᱵᱷᱟᱜᱮ ᱥᱚᱢᱵᱟᱫ ᱞᱟᱹᱭ ᱡᱟᱹᱦᱤᱨ ᱨᱮᱱᱟᱜ ᱵᱷᱟᱨ ᱫᱚ ᱡᱚᱛᱚ ᱦᱚᱲ ᱜᱮᱵᱚᱱ ᱮᱢ ᱦᱚᱪᱚ ᱟᱠᱟᱱᱟ᱾ ᱫᱷᱚᱨᱚᱢ ᱡᱤᱵᱚᱱ ᱠᱷᱮᱢᱟᱣ ᱞᱟᱹᱜᱤᱫ ᱵᱷᱟᱨ ᱫᱚ ᱡᱚᱛᱚ ᱦᱚᱲ ᱜᱮᱵᱚᱱ ᱮᱢ ᱦᱚᱪᱚ ᱟᱠᱟᱱ ᱜᱮᱭᱟ᱾ ᱟᱫᱚ ᱚᱱᱟᱛᱮ ᱪᱟᱦᱮ ᱟᱢ ᱫᱚᱢ ᱵᱤᱥᱣᱟᱹᱥᱤ ᱠᱟᱱ, ᱪᱟᱦᱮ ᱟᱢ ᱫᱚᱢ ᱦᱟᱯᱲᱟᱢ ᱠᱟᱱ, ᱪᱟᱦᱮ ᱟᱢ ᱫᱚᱢ ᱯᱟᱥᱴᱚᱨ ᱠᱟᱱ, ᱪᱟᱦᱮ ᱟᱢ ᱫᱚᱢ ᱵᱤᱥᱚᱯ ᱠᱟᱱ, ᱪᱟᱦᱮ ᱟᱢ ᱫᱚᱢ ᱡᱟᱦᱟᱸᱭ ᱠᱟᱱ ᱜᱮ, ᱡᱟᱦᱟᱸᱴᱟᱜ ᱦᱩᱫᱟᱹ ᱨᱮᱜᱮ ᱢᱮᱱᱟᱢ, ᱡᱟᱦᱟᱸᱴᱟᱜ ᱡᱟᱭᱜᱟ ᱨᱮᱜᱮ ᱢᱮᱱᱟᱢ, ᱤᱥᱚᱨ ᱫᱚ ᱢᱤᱫᱴᱮᱱ ᱠᱟᱹᱴᱤᱡ ᱵᱟᱝᱠᱷᱟᱡ ᱞᱟᱹᱴᱩ, ᱡᱟᱦᱟᱸᱴᱟᱜ ᱵᱟᱝ ᱡᱟᱦᱟᱸᱴᱟᱜ ᱢᱤᱫᱴᱮᱱ ᱵᱷᱟᱨᱮ ᱮᱢ ᱟᱠᱟᱫ ᱢᱮᱭᱟ᱾ ᱟᱨ ᱚᱱᱟ ᱵᱷᱟᱨ ᱞᱮᱠᱟᱛᱮ ᱡᱮᱢᱚᱱ ᱟᱵᱚ ᱡᱚᱛᱚ ᱦᱚᱲ ᱫᱚ ᱡᱟᱜᱽᱣᱟᱨ ᱟᱠᱟᱭ ᱵᱚᱱ ᱛᱟᱦᱮᱱ, ᱚᱱᱟ ᱵᱷᱟᱨ ᱞᱮᱠᱟᱛᱮ ᱡᱚᱛᱚ ᱦᱚᱲ ᱫᱚ ᱡᱮᱢᱚᱱ ᱠᱟᱹᱢᱤ ᱵᱷᱮᱫ ᱨᱮᱵᱚᱱ ᱛᱟᱦᱮᱱ, ᱡᱮᱢᱚᱱ ᱛᱤᱨᱮ ᱯᱨᱚᱵᱷᱩ ᱟᱵᱚ ᱤᱫᱤ ᱵᱚᱱ ᱞᱟᱹᱜᱤᱫ ᱮ ᱦᱮᱡ ᱨᱩᱣᱟᱹᱲᱚᱜ, ᱟᱵᱚᱣᱟᱜ ᱡᱤᱵᱚᱱ ᱛᱟᱦᱮᱱ ᱵᱷᱳᱨ ᱨᱮ ᱡᱩᱫᱤ ᱵᱟᱭ ᱦᱤᱡᱩᱜ, ᱮᱱ ᱨᱮᱦᱚᱸ ᱢᱤᱫ ᱫᱤᱱ ᱦᱤᱞᱳᱜ ᱛᱤᱨᱮ ᱜᱚᱡ ᱠᱚ ᱠᱷᱚᱱ ᱡᱤᱣᱮᱫ ᱵᱮᱨᱮᱫᱚᱜ ᱵᱚᱱ, ᱟᱵᱚᱣᱟᱜ ᱢᱤᱢᱤᱫ ᱠᱟᱹᱢᱤ ᱨᱮᱱᱟᱜ ᱠᱩᱲᱟᱹᱭ ᱩᱱᱤ ᱫᱚᱭ ᱮᱢᱟ ᱵᱚᱱᱟ᱾ ᱟᱫᱚ ᱚᱱᱟ ᱤᱭᱟᱹᱛᱮ ᱛᱤᱱᱟᱹᱜ ᱫᱤᱱ ᱱᱚᱣᱟ ᱫᱷᱟᱹᱨᱛᱤ ᱨᱮ ᱢᱮᱱᱟᱜ ᱵᱚᱱ, ᱥᱚᱵ ᱥᱚᱢᱚᱭ ᱟᱵᱚ ᱫᱚ ᱥᱚᱱᱛᱚᱨ ᱟᱠᱟᱭ ᱡᱮᱢᱚᱱ ᱵᱚᱱ ᱛᱟᱦᱮᱱ᱾ ᱥᱚᱵ ᱥᱚᱢᱚᱭ ᱟᱵᱚ ᱫᱚ ᱤᱥᱚᱨᱟᱜ ᱠᱟᱹᱢᱤ, ᱤᱥᱚᱨᱟᱜ ᱚᱠᱟ ᱦᱚᱦᱚ ᱪᱮᱫ ᱞᱟᱹᱜᱤᱫ ᱮ ᱦᱚᱦᱚ ᱵᱷᱮᱜᱟᱨ ᱟᱠᱟᱫ ᱵᱚᱱ, ᱚᱱᱟ ᱵᱷᱮᱫ ᱨᱮ ᱡᱮᱢᱚᱱ ᱵᱚᱱ ᱛᱟᱦᱮᱱ᱾ ᱮᱴᱟᱜᱟᱜ ᱡᱤᱱᱤᱥ ᱦᱟᱱᱛᱮ ᱱᱟᱛᱮ, ᱟᱹᱣᱲᱤ ᱯᱟᱹᱛᱷᱟᱹᱣᱲᱤ ᱡᱤᱵᱚᱱ ᱠᱷᱮᱢᱟᱣ, ᱚᱱᱟ ᱫᱚ ᱵᱟᱝ᱾ ᱢᱤᱫᱴᱮᱡ ᱫᱷᱚᱨᱚᱢ ᱡᱤᱵᱚᱱ ᱠᱷᱮᱢᱟᱣ, ᱫᱷᱚᱨᱚᱢ ᱨᱮᱭᱟᱜ ᱰᱟᱦᱟᱨ ᱨᱮ ᱛᱟᱲᱟᱢ ᱟᱨ ᱫᱷᱚᱨᱚᱢ ᱨᱮᱭᱟᱜ ᱠᱟᱹᱢᱤ ᱠᱟᱹᱢᱤ ᱤᱫᱤ ᱨᱮ ᱡᱮᱢᱚᱱ ᱟᱵᱚ ᱫᱚ ᱡᱟᱣ ᱜᱮᱵᱚᱱ ᱛᱟᱦᱮᱱ᱾ ᱟᱫᱚ ᱫᱮᱞᱟ ᱵᱚᱱ ᱠᱚᱭ ᱡᱚᱝᱟ ᱟᱨ ᱠᱚᱭ ᱡᱚᱝ ᱛᱮ ᱤᱥᱥᱚᱨᱟᱜ ᱛᱤ ᱨᱮ ᱟᱵᱚᱣᱟᱜ ᱡᱤᱵᱚᱱ ᱵᱚᱱ ᱠᱷᱮᱢᱟᱣᱟ᱾ ᱥᱟᱨᱦᱟᱣ ᱢᱮ ᱠᱟᱱᱟᱞᱮ ᱤᱥᱥᱚᱨ ᱵᱟᱵᱟ, ᱛᱮᱦᱮᱧᱟᱜ ᱱᱚᱣᱟ ᱥᱚᱢᱚᱭ ᱞᱟᱹᱜᱤᱫ ᱛᱮ᱾ ᱯᱨᱚᱵᱷᱩ, ᱟᱨ ᱢᱤᱫ ᱫᱚᱢ ᱱᱚᱣᱟ ᱟᱹᱛ ᱟᱨ ᱚᱯᱥᱚᱨ ᱮᱢ ᱮᱢᱟᱫ ᱞᱮᱭᱟ, ᱟᱢᱟᱜ ᱠᱟᱛᱷᱟ ᱠᱷᱚᱱ ᱞᱮ ᱪᱮᱫ ᱫᱟᱲᱮ ᱠᱟᱣᱫᱟ᱾ ᱮ ᱵᱟᱵᱟ, ᱱᱮᱦᱚᱨᱟᱢ ᱠᱟᱱᱟᱞᱮ, ᱡᱟᱜᱽᱣᱟᱨ ᱟᱠᱟᱭ ᱛᱟᱦᱮᱱ ᱞᱟᱹᱜᱤᱫ ᱟᱢᱨᱮᱱ ᱥᱚᱱᱚᱛ ᱡᱤᱣᱟᱜ ᱫᱟᱲᱮ ᱮᱢᱟᱞᱮᱢ᱾ ᱫᱷᱚᱨᱚᱢ ᱠᱟᱹᱢᱤ ᱠᱟᱹᱢᱤ ᱞᱟᱹᱜᱤᱫ ᱟᱢᱨᱮᱱ ᱥᱚᱱᱚᱛ ᱡᱤᱣᱟᱜ ᱫᱟᱲᱮ ᱮᱢᱟᱞᱮᱢ᱾ ᱮ ᱯᱨᱚᱵᱷᱩ, ᱛᱮᱦᱮᱧᱟᱜ ᱱᱚᱣᱟ ᱥᱚᱢᱚᱭ ᱨᱮ ᱛᱤᱨᱮ ᱫᱷᱟᱹᱨᱛᱤ ᱨᱮᱱ ᱦᱚᱲ ᱠᱚᱫᱚ ᱤᱥᱥᱚᱨ ᱪᱷᱟᱰᱟ ᱠᱟᱛᱮ ᱫᱷᱟᱹᱨᱛᱤ ᱨᱮᱭᱟᱜ ᱡᱤᱱᱤᱥ ᱦᱟᱢᱮᱴ ᱵᱷᱮᱫ ᱨᱮ ᱢᱮᱱᱟᱜ ᱠᱚᱣᱟ, ᱠᱤᱥᱟᱹᱬᱚᱜ ᱨᱮᱭᱟᱜ ᱵᱷᱮᱫ ᱨᱮ ᱢᱮᱱᱟᱜ ᱠᱚᱣᱟ, ᱵᱟᱹᱲᱤᱡ ᱠᱟᱹᱢᱤ ᱠᱟᱹᱢᱤ ᱨᱮᱭᱟᱜ ᱵᱷᱮᱫ ᱨᱮ ᱢᱮᱱᱟᱜ ᱠᱚᱣᱟ, ᱟᱠᱚᱣᱟᱜ ᱧᱩᱛᱩᱢ ᱢᱟᱨᱟᱝ ᱢᱟᱨᱟᱝ ᱨᱮᱭᱟᱜ ᱵᱷᱮᱫ ᱨᱮ ᱢᱮᱱᱟᱜ ᱠᱚᱣᱟ᱾ ᱯᱨᱚᱵᱷᱩ, ᱱᱚᱝᱠᱟᱱ ᱥᱚᱢᱚᱭ ᱨᱮ ᱟᱞᱮ ᱟᱰᱮ ᱯᱟᱥᱮ ᱨᱮ ᱵᱟᱹᱲᱤᱡᱟᱜ ᱠᱚ ᱦᱩᱭᱩᱜ ᱠᱟᱱ, ᱚᱱᱟ ᱛᱟᱞᱟᱨᱮ ᱛᱟᱦᱮᱱ ᱛᱩᱞᱩᱡ ᱨᱮᱦᱚᱸ ᱯᱨᱚᱵᱷᱩ, ᱟᱞᱮ ᱢᱤᱢᱤᱫ ᱠᱚ ᱫᱷᱚᱨᱚᱢ ᱨᱮᱭᱟᱜ ᱰᱟᱦᱟᱨ ᱨᱮ ᱠᱮᱴᱮᱡ ᱛᱤᱸᱜᱩ, ᱠᱮᱴᱮᱡᱚᱜ ᱞᱟᱹᱜᱤᱫ ᱟᱢ ᱜᱮᱢ ᱜᱚᱲᱚ ᱟᱞᱮᱭᱟ᱾ ᱮ ᱯᱨᱚᱵᱷᱩ, ᱵᱟᱹᱲᱤᱡᱟᱜ ᱠᱚ ᱛᱟᱞᱟᱨᱮ, ᱧᱩᱛᱟᱜ ᱠᱚ ᱛᱟᱞᱟᱨᱮ ᱢᱟᱨᱥᱟᱞ ᱞᱮᱠᱟ ᱯᱨᱚᱵᱷᱩ ᱟᱞᱮᱢ ᱵᱮᱱᱟᱣ ᱞᱮᱭᱟ᱾ ᱮ ᱯᱨᱚᱵᱷᱩ, ᱟᱞᱮᱭᱟᱜ ᱡᱤᱵᱚᱱ ᱨᱮᱭᱟᱜ ᱚᱱᱟ ᱫᱤᱣᱦᱟᱹ ᱵᱟᱹᱛᱤ, ᱟᱞᱮᱭᱟᱜ ᱡᱤᱵᱚᱱ ᱨᱮᱭᱟᱜ ᱚᱱᱟ ᱢᱟᱨᱥᱟᱞ ᱫᱚ ᱡᱮᱢᱚᱱ ᱡᱟᱣᱜᱮ ᱡᱩᱞᱩᱜ ᱠᱟᱱ ᱛᱟᱦᱮᱱ, ᱚᱱᱟ ᱞᱟᱹᱜᱤᱫ ᱞᱮ ᱱᱮᱦᱚᱨᱚᱜ ᱠᱟᱱᱟ᱾ ᱢᱤᱢᱤᱫ ᱠᱟᱹᱭ ᱜᱷᱟᱹᱴᱤ ᱠᱚ ᱠᱷᱚᱱ ᱯᱨᱚᱵᱷᱩ ᱟᱢᱜᱮ ᱵᱟᱧᱪᱟᱣ ᱞᱮᱢ, ᱵᱟᱹᱲᱤᱡᱟᱜ ᱠᱷᱚᱱ ᱵᱟᱧᱪᱟᱣ ᱞᱮᱢ, ᱟᱨ ᱟᱢᱟᱜ ᱫᱷᱚᱨᱚᱢ ᱰᱟᱦᱟᱨ ᱨᱮ ᱛᱟᱲᱟᱢ ᱤᱫᱤ ᱞᱟᱹᱜᱤᱫ, ᱫᱷᱚᱨᱚᱢ ᱠᱟᱹᱢᱤ ᱠᱟᱹᱢᱤ ᱤᱫᱤ ᱞᱟᱹᱜᱤᱫ ᱯᱨᱚᱵᱷᱩ ᱟᱢᱜᱮ ᱜᱚᱲᱚ ᱟᱞᱮᱢ᱾ ᱚᱠᱟ ᱵᱷᱟᱨ ᱟᱞᱮᱢ ᱮᱢ ᱟᱠᱟᱫ ᱞᱮ, ᱜᱚᱜ ᱟᱠᱟᱫ ᱞᱮ, ᱚᱱᱟ ᱵᱷᱟᱨ ᱯᱨᱚᱵᱷᱩ ᱯᱩᱨᱟᱹᱣ ᱞᱟᱹᱜᱤᱫ ᱟᱢᱜᱮᱢ ᱫᱟᱲᱮ ᱠᱮᱴᱮᱡ ᱦᱚᱪᱚ ᱞᱮᱭᱟ᱾ ᱥᱚᱭᱛᱟᱱ ᱟᱨ ᱩᱱᱤᱭᱟᱜ ᱢᱤᱢᱤᱫ ᱵᱟᱹᱲᱤᱡᱟᱜ ᱠᱷᱚᱱ ᱟᱢᱜᱮ ᱥᱟᱦᱟᱲ ᱟᱠᱟᱭ ᱫᱚᱦᱚ ᱞᱮᱢ, ᱜᱚᱲᱚ ᱟᱨ ᱵᱷᱚᱨ ᱟᱞᱮ ᱢᱮ᱾ ᱥᱟᱨᱦᱟᱣ ᱟᱨ ᱢᱟᱱ ᱟᱢ ᱜᱮᱞᱮ ᱮᱢᱟᱢ ᱠᱟᱱᱟ᱾ ᱥᱟᱨᱦᱟᱣ ᱥᱟᱞᱟᱜ ᱠᱚᱭ ᱡᱚᱝ ᱡᱤᱥᱩ ᱢᱟᱹᱥᱤ ᱧᱩᱛᱩᱢ ᱛᱮ ᱫᱟᱭᱟ ᱠᱟᱛᱮ ᱟᱸᱡᱚᱢ ᱟᱨ ᱟᱛᱟᱝ ᱢᱮ᱾ ᱟᱢᱮᱱ᱾ ᱴᱷᱤᱠ ᱜᱮᱭᱟ, ᱡᱚᱛᱚ ᱠᱚ ᱡᱚᱦᱟᱨ᱾ ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱤᱧᱟᱜ ᱢᱚᱱ, ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱤᱧᱟᱜ ᱢᱚᱱ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱛᱩᱞ ᱠᱮᱫᱟᱹᱧ ᱤᱧᱟᱜ ᱵᱟᱱᱟᱨ ᱛᱤ ᱟᱢᱟᱜ ᱧᱩᱛᱩᱢ᱾ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱨᱩᱛᱮ ᱠᱟᱹᱱᱟᱹᱧ ᱧᱟᱢᱚᱜ᱾ ᱤᱥᱚᱨᱟᱜ ᱥᱚᱱᱚᱛ ᱢᱩᱱᱫᱤᱞ ᱨᱮ ᱥᱩᱨᱩᱛᱮ ᱠᱟᱹᱱᱟᱹᱧ ᱱᱚᱣᱟ ᱡᱤᱭᱚᱱ᱾ ᱤᱧ ᱨᱮᱱ ᱤᱥᱚᱨ, ᱤᱧ ᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱢᱟᱨᱥᱟᱞ᱾ ᱤᱧ ᱨᱮᱱ ᱤᱥᱚᱨ, ᱤᱧ ᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱢᱟᱨᱥᱟᱞ᱾ ᱠᱟᱲᱟᱝ ᱧᱩᱛ ᱨᱮᱦᱚᱸ ᱢᱟᱨᱥᱟᱞᱟᱹᱧ ᱢᱮ, ᱠᱟᱲᱟᱝ ᱧᱩᱛ ᱨᱮᱦᱚᱸ ᱢᱟᱨᱥᱟᱞᱟᱹᱧ ᱢᱮ᱾ ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱨᱩᱛᱮ ᱠᱟᱹᱱᱟᱹᱧ ᱧᱟᱢᱚᱜ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱤᱧᱟᱜ ᱢᱚᱱ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩ